ᱟᱨ ᱛᱤᱥ ᱤᱛᱩᱫ ᱥᱤᱸᱫᱩᱨ ᱟᱢᱟᱜ? ᱚᱱᱟ ᱟᱹᱰᱤ ᱵᱟᱹᱠᱤ ᱢᱮᱱᱟᱜᱼᱟ᱾ ᱵᱟᱹᱠᱤ ᱢᱮᱱᱟᱜ ᱜᱮᱭᱟ? ᱦᱮᱸ᱾ ᱩᱱ ᱡᱚᱠᱷᱚᱱ ᱮᱢ ᱱᱮᱣᱛᱟᱧ ᱠᱟᱱ ᱜᱮᱭᱟ ᱛᱚ? ᱦᱮᱸ᱾ ᱟᱨ ᱪᱮᱫ ᱤᱧ ᱤᱫᱤᱭᱟᱢᱟ ᱜᱤᱯᱷᱴ? ᱟᱨ ᱵᱚᱠᱚᱧ, ᱟᱢᱟᱜ ᱫᱚ ᱚᱠᱟ ᱢᱟᱥ ᱨᱮ ᱯᱟᱲᱟᱜ ᱠᱟᱱᱟ? ᱤᱧ ᱢᱟ ᱞᱟᱹᱭ ᱜᱮ ᱵᱟᱠᱚ ᱞᱟᱹᱭ ᱠᱟᱫᱤᱧᱟ, ᱚᱱᱟᱛᱮ ᱵᱟᱨᱛᱷᱰᱮ ᱠᱚ ᱵᱟᱹᱧ ᱢᱟᱱᱟᱣ ᱵᱟᱲᱟᱭᱟ᱾ ᱟᱨ ᱱᱮᱜᱼᱮ ᱱᱤᱱᱟᱹᱜ ᱜᱮ ᱛᱟᱵᱚᱱ ᱟᱸᱡᱟ ᱵᱩᱴᱟᱹ ᱚᱰᱚᱠ ᱟᱹᱫᱤᱧᱟ, ᱡᱚᱛᱚ 9 ᱱᱚᱢᱵᱚᱨ ᱠᱟᱱᱟ ᱛᱟᱵᱚᱱ᱾ ᱚᱠᱟ ᱯᱮ ᱠᱩᱥᱤᱭᱟᱜ ᱠᱟᱱᱟ, ᱠᱚᱢᱮᱱᱴ ᱢᱟᱫᱽᱫᱷᱚᱢ ᱛᱮ ᱱᱟᱜ ᱯᱮ ᱵᱟᱲᱟᱭ ᱧᱚᱜ ᱦᱚᱪᱚᱧᱟ ᱛᱟᱵᱚᱱ᱾ ᱟᱫᱚ ᱚᱠᱚᱭ ᱱᱮᱛᱮᱱᱤᱡ ᱠᱚᱲᱟ ᱢᱤᱫᱴᱟᱝ ᱞᱟᱹᱭᱩᱜ ᱠᱟᱱᱟ ᱠᱩᱲᱤ ᱴᱷᱮᱱ ᱡᱮ ᱤᱧ ᱫᱚ ᱰᱤᱯᱷᱮᱱᱥ ᱨᱮ ᱢᱤᱱᱟᱹᱧᱟ, ᱟᱨ ᱱᱟᱛᱮ ᱫᱚ ᱠᱩᱲᱤ ᱨᱟᱹᱥᱠᱟᱹᱭᱮᱱᱟᱭ, ᱢᱮᱱᱮᱫᱼᱟ ᱪᱟᱹᱠᱨᱤ ᱠᱟᱱᱟᱭ ᱯᱟᱞᱮ, ᱰᱤᱯᱷᱮᱱᱥ ᱠᱚᱲᱟ ᱠᱟᱱᱟᱭ, ᱟᱨ ᱱᱟᱛᱮ ᱫᱚ ᱵᱚᱞ ᱮᱱᱮᱡ ᱨᱮ ᱰᱤᱯᱷᱮᱱᱥ᱾ ᱟᱹᱣᱨᱤ, ᱟᱢ ᱜᱮᱢ ᱛᱟᱺᱜᱤ ᱟᱠᱟᱫ ᱢᱮᱭᱟ᱾ ᱟᱪᱪᱷᱟ, ᱴᱷᱤᱠ ᱜᱮᱭᱟ ᱛᱚᱵᱮ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱥᱳᱢᱵᱟᱨ ᱠᱟᱱᱟ, ᱢᱮᱱᱫᱚ ᱱᱟᱜ 24 ᱛᱟᱹᱨᱤᱠᱷ ᱛᱟᱵᱚᱱ᱾ ᱟᱨ ᱛᱮᱦᱮᱧ ᱦᱚᱸ ᱱᱟᱜ ᱯᱷᱨᱮᱱᱰᱞᱤ ᱢᱮᱪ ᱛᱟᱦᱮᱸ ᱞᱮᱱᱟ, ᱢᱮᱱᱫᱚ ᱴᱟᱴᱟ ᱢᱳᱴᱚᱨᱥ ᱵᱷᱟᱨᱥᱮᱥ ᱥᱟᱭᱞᱤᱱ ᱥᱚᱠᱟᱨ ᱛᱟᱵᱚᱱ᱾ ᱟᱫᱚ ᱛᱮᱦᱮᱧᱟᱜ ᱯᱷᱨᱮᱱᱰᱞᱤ ᱢᱮᱪ ᱨᱮᱦᱚᱸ ᱱᱟᱜ ᱫᱟᱲᱮ ᱦᱩᱭᱱᱟ᱾ ᱟᱫᱚ ᱛᱤᱱᱟᱹᱜ ᱴᱤ ᱜᱳᱞ ᱛᱮᱞᱮ ᱫᱟᱲᱮᱭᱮᱱᱟ ᱵᱟᱹᱧ ᱩᱭᱦᱟᱹᱨᱮᱫ ᱛᱟᱵᱚᱱ᱾ ᱨᱟᱡᱩ ᱫᱟ, ᱛᱤᱱᱟᱹᱜ ᱴᱤ ᱜᱳᱞ ᱛᱮ ᱫᱟᱲᱮ ᱦᱩᱭᱱᱟ? ᱵᱷᱤᱰᱤᱭᱳ ᱨᱮᱢᱟ 6ᱴᱤ ᱫᱮᱠᱷᱟᱭᱟ, 7ᱴᱤ ᱥᱮ 8ᱴᱤ ᱵᱚᱱ ᱜᱳᱞ ᱞᱮᱫ᱾ ᱟᱪᱪᱷᱟ, ᱴᱷᱤᱠ ᱜᱮᱭᱟ, ᱡᱟᱦᱟᱸ ᱛᱤᱱᱟᱹᱜ ᱴᱤ ᱜᱳᱞ ᱛᱮᱜᱮ ᱫᱟᱲᱮ ᱦᱩᱭ ᱟᱠᱟᱱᱟ, ᱛᱚ ᱫᱟᱲᱮ ᱟᱠᱟᱱᱟ ᱱᱟᱦᱟᱜ ᱞᱮ ᱛᱟᱵᱚᱱ᱾ ᱟᱨ ᱡᱚᱛᱚ ᱠᱚᱲᱟ ᱠᱚ ᱩᱴᱷᱟᱹᱣ ᱪᱟᱵᱟᱭᱮᱱᱟ, ᱟᱨ ᱡᱚᱛᱚ ᱫᱤᱱ ᱜᱮ ᱟᱞᱮ ᱜᱮᱞᱮ ᱛᱟᱭᱱᱚᱢ ᱧᱚᱜᱚᱜᱼᱟ, ᱨᱟᱡᱩ ᱫᱟ ᱦᱟᱱᱛᱮ ᱨᱚᱧᱡᱤᱛ ᱵᱚᱠᱚᱧ᱾ ᱟᱨ ᱱᱩᱠᱤᱱ ᱨᱟᱡᱩ ᱫᱟ ᱛᱟᱹᱠᱤᱱ ᱢᱟ ᱟᱹᱰᱤ ᱥᱟᱺᱜᱤᱧ ᱠᱷᱚᱱᱟᱜ ᱠᱤᱱ ᱦᱤᱡᱩᱜ ᱠᱟᱱᱟ, ᱢᱮᱱᱫᱚ ᱱᱟᱦᱟᱜ ᱱᱚᱣᱟ ᱫᱚ ᱨᱚᱧᱡᱤᱛ ᱱᱟᱹᱭᱦᱟᱹᱨ ᱨᱮ ᱜᱤᱯᱷᱴ ᱠᱚ ᱮᱢᱟ ᱠᱟᱫᱮᱭᱟ, ᱱᱚᱣᱟ ᱜᱟᱹᱰᱤ ᱛᱮᱜᱮ ᱱᱟᱦᱟᱜ ᱠᱤᱱ ᱦᱤᱡᱩᱜ ᱥᱮᱱᱚᱜ ᱠᱟᱱᱟ᱾ ᱟᱨ ᱦᱚᱞᱟ ᱠᱚᱢᱟ ᱱᱟᱦᱟᱜ ᱛᱟᱵᱚᱱ ᱵᱟᱨᱛᱷᱰᱮ ᱯᱟᱨᱴᱤ ᱞᱮ ᱢᱟᱱᱟᱣ ᱠᱮᱜᱼᱟ, ᱟᱫᱚ ᱦᱚᱞᱟᱱᱟᱜ ᱵᱟᱨᱛᱷᱰᱮ ᱯᱟᱨᱴᱤ ᱡᱚᱢ ᱛᱮ ᱛᱟᱵᱚᱱ ᱞᱟᱡ ᱠᱚ ᱠᱷᱟᱨᱟᱯ ᱫᱷᱟᱨᱟ ᱜᱮ ᱵᱩᱡᱷᱟᱹᱜ ᱠᱟᱱᱟ, ᱵᱟᱪᱮ ᱨᱟᱡᱩ ᱫᱟ? ᱦᱮᱸ᱾ ᱩᱱᱟᱹᱜ ᱡᱚᱢ ᱫᱚ᱾ ᱟᱫᱚ ᱴᱷᱤᱠ ᱜᱮᱭᱟ ᱛᱟᱵᱚᱱ, ᱵᱮᱲᱟ ᱦᱚᱸ ᱟᱹᱰᱤ ᱜᱟᱱ ᱜᱮ ᱥᱟᱰᱮᱭᱮᱱᱟ, 11ᱴᱟ 5 ᱛᱟᱵᱚᱱ ᱥᱟᱰᱮᱭᱮᱱᱟ, ᱩᱴᱷᱟᱹᱣ ᱩᱛᱟᱹᱨᱚᱜ ᱟᱞᱮ᱾ ᱟᱨ ᱱᱮᱛᱮ ᱨᱮ ᱟᱞᱮ ᱢᱮᱱᱮᱡᱟᱨ ᱜᱚᱢᱠᱮ ᱢᱮᱱᱟᱭᱟ, ᱴᱤᱢ ᱨᱮ ᱡᱟᱦᱟᱸᱭ ᱞᱤᱰᱤᱝ ᱮᱫᱟ ᱛᱟᱵᱚᱱ ᱦᱟᱸᱜ, ᱢᱮᱱᱫᱚ ᱥᱚᱱᱫᱤᱯ ᱢᱚᱦᱟᱱᱛᱤ᱾ ᱥᱚᱱᱫᱤᱯ ᱫᱟ, हाँ। अभी क्या घास काटोगे? ये वाला है? सोमवार को काटोगे? मशीन ठीक है ना? मशीन ठीक है। ᱨᱟᱡᱩ ᱫᱟ, ᱟᱨ ᱪᱮᱫ ᱤᱧ ᱢᱮᱱᱟ, ᱟᱹᱵᱤᱱ ᱢᱟ ᱱᱚᱣᱟ ᱠᱚᱢᱮᱱᱴ ᱮᱫᱼᱟ ᱠᱚ, ᱱᱚᱣᱟ ᱵᱷᱤᱰᱤᱭᱳ ᱨᱤᱧ ᱫᱮᱠᱷᱟᱣᱟᱫ ᱵᱤᱱ ᱠᱷᱟᱱ ᱜᱮᱠᱚ ᱢᱮᱱᱮᱫᱼᱟ, ᱱᱩᱠᱤᱱ ᱫᱚ ᱠᱤᱱ ᱵᱚᱭᱦᱟ ᱠᱟᱱᱟ ᱠᱤᱱ, ᱥᱮᱢ ᱥᱮᱢ ᱠᱤᱱ᱾ ᱵᱚᱭᱦᱟ ᱠᱚᱫᱚ ᱵᱟᱝ ᱠᱟᱱᱟ᱾ ᱟᱫᱚ ᱵᱟᱨᱛᱷᱰᱮ ᱨᱮ ᱦᱚᱞᱟ ᱵᱟᱭ ᱛᱟᱦᱮᱸ ᱞᱮᱱᱟ ᱨᱚᱧᱡᱤᱛ ᱵᱚᱠᱚᱧ, ᱟᱹᱰᱤ ᱫᱩᱠ ᱵᱩᱡᱷᱟᱹᱣ ᱮᱱᱟ ᱵᱟᱪᱮ᱾ ᱨᱚᱧᱡᱤᱛ ᱵᱚᱠᱚᱧ ᱵᱟᱭ ᱛᱟᱦᱮᱸ ᱞᱮᱱ ᱛᱟᱵᱚᱱᱟ, ᱵᱟᱨᱛᱷᱰᱮ ᱢᱟᱱᱟᱣ ᱞᱮᱠᱟ ᱦᱚᱸ ᱵᱟᱭ ᱵᱩᱡᱷᱟᱹᱣ ᱞᱮᱱᱟ ᱵᱟᱪᱮ, ᱨᱟᱡᱩ ᱫᱟ? ᱦᱮᱸ᱾ ᱛᱟᱦᱮᱸ ᱠᱚᱜ ᱠᱷᱟᱱ ᱢᱟ ᱠᱤᱪᱷᱩ ᱨᱟᱹᱥᱠᱟᱹ ᱫᱷᱟᱨᱟ᱾ ᱟᱨ ᱯᱨᱳᱜᱨᱟᱢ ᱫᱚ ᱛᱟᱦᱮᱸ ᱞᱮᱱᱟ ᱛᱟᱵᱚᱱ 22 ᱛᱟᱹᱨᱤᱠᱷ, ᱡᱟᱦᱟᱸ ᱦᱤᱞᱳᱜ ᱵᱟᱨᱛᱷᱰᱮ, 22 ᱛᱟᱹᱨᱤᱠᱷ ᱛᱮ ᱤᱧᱟᱹᱜ ᱵᱟᱨᱛᱷᱰᱮ, ᱤᱱᱟᱹ ᱦᱤᱞᱳᱜ ᱜᱮ ᱯᱨᱳᱜᱨᱟᱢ ᱛᱟᱦᱮᱸ ᱞᱮᱱᱟ᱾ ᱟᱫᱚ ᱨᱚᱧᱡᱤᱛ ᱵᱚᱠᱚᱧ ᱤᱱᱟᱹ ᱦᱤᱞᱳᱜ ᱢᱳᱵᱟᱭᱤᱞ ᱮ ᱥᱩᱭᱤᱪ ᱚᱯᱷ ᱠᱮᱜᱼᱟ, ᱵᱟᱲᱟᱭ ᱠᱟᱛᱮᱫ ᱜᱮ ᱯᱟᱞᱮᱫ᱾ ᱦᱮᱸ ᱵᱚᱠᱚᱧ᱾ ᱟᱞᱮ ᱥᱮᱫ ᱞᱟᱭᱤᱱ ᱜᱮ ᱵᱟᱝ᱾ ᱡᱮᱛᱮ ᱰᱤᱥᱢᱤᱥ ᱠᱟᱫᱟ᱾ ᱦᱮᱸ? ᱮᱠᱞᱟ ᱛᱮ ᱰᱤᱥᱢᱤᱥ ᱠᱟᱫᱟ᱾ ᱮᱠᱞᱟ ᱛᱮ ᱰᱤᱥᱢᱤᱥ ᱠᱟᱫᱟ ᱵᱟᱪᱮ᱾ ᱫᱟᱜ ᱡᱟᱹᱯᱩᱫ ᱛᱮ ᱞᱟᱭᱤᱱ ᱜᱮ ᱵᱟᱭ ᱦᱤᱡᱩᱜ ᱠᱟᱱᱟ ᱮᱠᱫᱚᱢ, ᱥᱳᱞᱟᱨ ᱞᱟᱭᱤᱱ ᱵᱟᱭ ᱛᱟᱦᱮᱸ ᱞᱮᱱᱛᱮ, ᱟᱨ ᱫᱟᱜ ᱮ ᱧᱩᱨ ᱠᱮᱜᱼᱟ ᱪᱮ, ᱚᱱᱟᱛᱮ ᱯᱨᱳᱜᱨᱟᱢ ᱛᱟᱞᱮ ᱠᱮᱱᱥᱮᱞ ᱮᱱᱟ᱾ ᱟᱨ ᱮᱠᱞᱟ ᱛᱮ ᱵᱟᱨᱛᱷᱰᱮ ᱪᱮᱫ ᱞᱮᱠᱟ ᱢᱟᱱᱟᱣ, ᱚᱱᱟᱛᱮ 22 ᱛᱟᱹᱨᱤᱠᱷ ᱦᱚᱞᱟ ᱯᱨᱳᱜᱨᱟᱢ ᱞᱮ ᱢᱟᱱᱟᱣ ᱠᱮᱜᱼᱟ ᱵᱟᱨᱛᱷᱰᱮ᱾ ᱟᱫᱚ ᱪᱮᱫ ᱞᱮᱠᱟ ᱩᱴᱷᱟᱹᱣ ᱩᱛᱟᱹᱨ ᱟᱵᱚ? ᱦᱳᱭ, ᱪᱟᱞᱟᱣ ᱛᱮ᱾ ᱵᱟᱨᱛᱷᱰᱮ ᱥᱟᱨᱮᱡ ᱛᱮᱜᱮ ᱛᱤᱱᱟᱹᱜ ᱠᱚ ᱢᱮᱱᱟᱜᱼᱟ? ᱦᱮᱸ? ᱵᱟᱨᱛᱷᱰᱮ ᱥᱟᱨᱮᱡ ᱠᱚᱜᱮ ᱛᱤᱱᱟᱹᱜ ᱜᱟᱱ ᱢᱮᱱᱟᱜᱼᱟ, ᱚᱱᱟ ᱠᱚ ᱧᱮᱞᱟ᱾ ᱚᱱᱟ ᱧᱮᱞ ᱧᱚᱜᱚᱜ᱾ ᱟᱨ ᱪᱤᱠᱟᱹᱜᱼᱟ? ᱦᱳᱭ ᱛᱚ᱾ ᱱᱩᱭ ᱵᱟᱭ ᱛᱟᱦᱮᱸ ᱞᱮᱱᱟ ᱵᱟᱨᱛᱷᱰᱮ ᱡᱚᱢᱟᱜ᱾ ᱦᱳᱭ᱾ ᱫᱚᱦᱲᱟ ᱟᱨ ᱠᱮᱠ ᱵᱚᱱ ᱠᱤᱨᱤᱧᱟ᱾ ᱵᱟᱝ, ᱚᱱᱟ ᱫᱚ ᱤᱱᱟᱹᱜ ᱜᱮ᱾ ᱪᱟ ᱫᱚ ᱞᱚᱞᱚ ᱞᱚᱞᱚ ᱜᱮ ᱥᱤᱵᱤᱞᱟ, ᱨᱟᱲᱮᱡ ᱠᱟᱛᱮᱫ ᱫᱚ ᱵᱟᱝᱟ᱾ ᱜᱚᱨᱢᱟ ᱜᱚᱨᱢᱤ ᱜᱮ ᱵᱮᱥ᱾ ᱛᱮᱦᱮᱧ ᱫᱚ ᱟᱹᱰᱤ ᱜᱟᱱ ᱵᱟᱥᱠᱮ ᱜᱚᱫ ᱮᱱ ᱫᱚ᱾ ᱟᱨ ᱛᱮᱦᱮᱧ ᱫᱚ ᱫᱚᱦᱲᱟ ᱵᱚᱱ ᱞᱚᱞᱚᱭᱟ ᱪᱟ ᱫᱚ᱾ ᱦᱮᱸ? ᱫᱚᱦᱲᱟ ᱵᱚᱱ ᱞᱚᱞᱚᱭᱟ ᱠᱟᱹᱴᱤᱡ ᱪᱟ ᱫᱚ᱾ ᱫᱚᱦᱲᱟ ᱵᱚᱱ ᱞᱚᱞᱚᱭᱟ? ᱟᱪᱪᱷᱟ, ᱨᱟᱡᱩ ᱫᱟ, ᱟᱢᱟᱜ ᱵᱟᱨᱛᱷᱰᱮ ᱫᱚ ᱛᱤᱥ? ᱤᱧᱟᱹᱜ ᱵᱟᱨᱛᱷᱰᱮ ᱫᱚ ᱫᱟᱫᱟ ᱟᱹᱰᱤ ᱫᱤᱱ ᱵᱟᱹᱠᱤ ᱢᱮᱱᱟᱜᱼᱟ᱾ ᱦᱮᱸ? ᱟᱹᱰᱤ ᱫᱤᱱ ᱵᱟᱹᱠᱤ᱾ ᱮᱱ ᱨᱮᱦᱚᱸ ᱞᱟᱹᱭ ᱧᱚᱜ ᱠᱟᱜ ᱢᱮ᱾ ᱵᱟᱹᱧ ᱞᱟᱹᱭᱟ ᱛᱚ᱾ ᱦᱳᱭ ᱛᱚ, ᱢᱟᱥ ᱨᱮᱦᱚᱸ ᱞᱟᱹᱭ ᱧᱚᱜ ᱠᱟᱜ ᱢᱮ, ᱚᱠᱟ ᱢᱟᱥ ᱨᱮ ᱯᱟᱲᱟᱜ ᱠᱟᱱᱟ? ᱤᱧᱟᱹᱜ ᱫᱚ ᱱᱚᱵᱷᱮᱢᱵᱚᱨ᱾ ᱱᱚᱵᱷᱮᱢᱵᱚᱨ ᱨᱮ? ᱟᱪᱪᱷᱟ᱾ ᱟᱨ ᱵᱚᱠᱚᱧ, ᱟᱢᱟᱜ ᱫᱚ ᱚᱠᱟ ᱢᱟᱥ ᱨᱮ ᱯᱟᱲᱟᱜ ᱠᱟᱱᱟ? ᱤᱧ ᱢᱟ ᱞᱟᱹᱭ ᱜᱮ ᱵᱟᱠᱚ ᱞᱟᱹᱭ ᱟᱠᱟᱫᱤᱧᱟ, ᱚᱱᱟᱛᱮ ᱵᱟᱨᱛᱷᱰᱮ ᱠᱚ ᱵᱟᱹᱧ ᱢᱟᱱᱟᱣ ᱵᱟᱲᱟᱭᱟ᱾ ᱦᱳᱭ ᱛᱚ, ᱵᱟᱨᱛᱷᱰᱮ ᱢᱟ ᱤᱧ ᱦᱚᱸ ᱵᱟᱹᱧ ᱢᱟᱱᱟᱣ ᱟᱠᱟᱫᱼᱟ᱾ ᱛᱚ, ᱫᱟᱫᱟ ᱛᱟᱠᱚᱣᱟᱜ, ᱵᱚᱠᱚᱧ ᱛᱟᱠᱚᱣᱟᱜ ᱠᱟᱛᱷᱟ ᱫᱚᱦᱚ ᱠᱷᱟᱹᱛᱤᱨ ᱛᱮ ᱦᱚᱞᱟ ᱵᱟᱨᱛᱷᱰᱮ ᱢᱟᱱᱟᱣ ᱦᱩᱭᱱᱟ᱾ ᱟᱫᱚ ᱟᱢ ᱵᱟᱢ ᱛᱟᱦᱮᱸ ᱞᱮᱱᱟ, ᱚᱱᱟᱜᱮ ᱫᱩᱠ ᱵᱩᱡᱷᱟᱹᱣᱮᱱᱟ᱾ ᱟᱫᱚ ᱞᱟᱹᱭ ᱧᱚᱜ ᱠᱟᱜ ᱢᱮ ᱮᱱ ᱨᱮᱦᱚᱸ, ᱥᱟᱨᱴᱤᱯᱷᱤᱠᱮᱴ ᱨᱮ ᱛᱟᱢ ᱚᱠᱟ ᱢᱟᱥ ᱨᱮ ᱰᱮᱴ ᱚᱯᱷ ᱵᱟᱨᱛᱷ ᱛᱟᱢ ᱯᱟᱲᱟᱜ ᱠᱟᱱᱟ? ᱤᱧᱟᱹᱜ ᱡᱟᱱᱩᱣᱟᱨᱤ᱾ ᱡᱟᱱᱩᱣᱟᱨᱤ᱾ ᱟᱢᱟᱜ ᱡᱟᱱᱩᱣᱟᱨᱤ, ᱤᱧᱟᱹᱜ ᱢᱮ, ᱨᱟᱡᱩᱣᱟᱜ ᱱᱚᱵᱷᱮᱢᱵᱚᱨ᱾ ᱨᱟᱡᱩ ᱫᱟ, ᱟᱫᱚ ᱱᱚᱵᱷᱮᱢᱵᱚᱨ ᱡᱚᱠᱷᱟᱜ ᱢᱟ ᱵᱟᱵᱚ ᱛᱟᱦᱮᱸ ᱢᱤᱫᱚᱜ ᱠᱟᱱ ᱫᱚ ᱵᱟᱪᱮ᱾ ᱟᱨᱮ ᱵᱟᱨᱮ ᱵᱚᱱ ᱧᱟᱯᱟᱢᱟ, ᱩᱱ ᱡᱚᱦᱚᱜ ᱜᱮᱵᱚᱱ ᱢᱟᱱᱟᱣᱟ᱾ ᱟᱨᱮ ᱵᱟᱨᱮ ᱵᱟᱪᱮ᱾ ᱟᱨ ᱛᱤᱥ ᱤᱛᱩᱫ ᱥᱤᱸᱫᱩᱨ ᱟᱢᱟᱜ? ᱚᱱᱟ ᱟᱹᱰᱤ ᱵᱟᱹᱠᱤ ᱢᱮᱱᱟᱜᱼᱟ᱾ ᱵᱟᱹᱠᱤ ᱢᱮᱱᱟᱜ ᱜᱮᱭᱟ? ᱦᱮᱸ᱾ ᱩᱱ ᱡᱚᱠᱷᱟᱜ ᱮᱢ ᱱᱮᱣᱛᱟᱧ ᱠᱟᱱ ᱜᱮᱭᱟ ᱛᱚ? ᱦᱮᱸ᱾ ᱟᱨ ᱪᱮᱫ ᱤᱧ ᱤᱫᱤᱭᱟᱢᱟ ᱜᱤᱯᱷᱴ? ᱟᱢ ᱪᱮᱫ ᱮᱢ ᱥᱟᱱᱟᱭᱮᱫ ᱢᱮᱭᱟ ᱟᱢ ᱥᱮᱫ ᱛᱮ᱾ ᱟᱪᱪᱷᱟ, ᱟᱫᱚ ᱰᱮᱴ ᱫᱚ ᱟᱹᱣᱨᱤᱢ ᱴᱷᱟᱹᱣᱠᱟᱹᱭᱟ? ᱵᱟᱝ, ᱱᱤᱛᱚᱝ ᱫᱚ ᱵᱟᱝ, ᱦᱤᱡᱩᱜ 2026 ᱨᱮ? ᱦᱮᱸ᱾ ᱟᱪᱪᱷᱟ, ᱨᱚᱧᱡᱤᱛ ᱵᱚᱠᱚᱧᱟᱜ ᱤᱛᱩᱫ ᱥᱤᱸᱫᱩᱨ ᱯᱩᱨᱟᱹ ᱴᱷᱟᱹᱣᱠᱟᱹᱭᱮᱱᱟ᱾ ᱱᱤᱛᱚᱜ ᱢᱟ ᱵᱟᱹᱦᱩᱣᱟᱱ ᱠᱚᱲᱟ ᱟᱹᱵᱤᱱ ᱥᱟᱶ ᱥᱟᱶ ᱜᱮ ᱡᱚᱯᱚᱨ ᱡᱚᱞᱮ ᱵᱤᱱ ᱛᱟᱦᱮᱱ ᱠᱟᱱᱟ, ᱢᱤᱫ ᱞᱮᱛᱟᱲ ᱵᱤᱱ ᱡᱚᱴᱟᱜ ᱠᱟᱱᱟ᱾ ᱨᱟᱡᱩ ᱫᱟ, ᱱᱚᱜᱼᱚᱭ ᱵᱟᱨᱭᱟ ᱥᱤᱢ ᱵᱤᱞᱤ ᱛᱟᱦᱮᱸ ᱞᱮᱱᱟ, ᱟᱫᱚ ᱱᱚᱣᱟ ᱪᱚᱠᱟᱜ ᱦᱚᱸ ᱱᱚᱰᱮ ᱜᱤᱧ ᱥᱟᱢᱵᱟᱣ ᱠᱟᱜᱼᱟ, ᱵᱟᱹᱧ ᱜᱤᱰᱤ ᱟᱠᱟᱫᱼᱟ᱾ ᱟᱫᱚ ᱟᱪᱪᱷᱟ, ᱴᱷᱤᱠ ᱜᱮᱭᱟ, ᱪᱮᱫ ᱦᱚᱸ ᱵᱟᱝ ᱠᱟᱱᱟ᱾ ᱱᱚᱣᱟ ᱢᱤᱫᱴᱟᱝ ᱥᱤᱢ ᱵᱤᱞᱤ ᱢᱮᱱᱟᱜᱼᱟ, ᱚᱠᱚᱭ ᱡᱚᱢᱟ? ᱟᱢ ᱡᱚᱢᱟ ᱪᱮ? ᱦᱮᱸ? ᱡᱟᱶᱟᱭ᱾ ᱚᱱᱟ ᱨᱮᱱᱟᱜ ᱵᱟᱨᱛᱷᱰᱮ ᱵᱟᱞᱟ᱾ ᱱᱚᱜᱼᱚᱭ ᱵᱚᱠᱚᱧ, ᱟᱢ ᱢᱟ ᱵᱟᱢ ᱛᱟᱦᱮᱸ ᱞᱮᱱᱟ, ᱵᱟᱨᱛᱷᱰᱮ ᱜᱤᱯᱷᱴ ᱱᱚᱜᱼᱚᱭ ᱮᱢᱟᱢ ᱠᱟᱹᱱᱟᱹᱧ ᱵᱤᱞᱤ᱾ ᱦᱳᱭ, ᱵᱤᱞᱤ᱾ ᱚᱱᱟ ᱫᱚ ᱜᱤᱰᱤ ᱠᱟᱜ ᱢᱮ᱾ ᱱᱚᱣᱟ ᱥᱩᱢᱩᱝ ᱟᱨ ᱢᱤᱫᱴᱟᱝ ᱠᱟᱭᱨᱟ ᱢᱮᱱᱟᱜᱼᱟ᱾ ᱱᱚᱣᱟ ᱥᱩᱢᱩᱝ ᱛᱮ ᱵᱟᱹᱧ ᱢᱟᱱᱟᱣᱟ, ᱟᱫᱚ ᱡᱚᱢ ᱜᱤᱧ ᱡᱚᱢ ᱠᱟᱜ ᱠᱟᱱᱟ᱾ ᱟᱢ ᱠᱷᱟᱹᱛᱤᱨ ᱛᱮ ᱩᱱᱟᱹᱜ ᱞᱟᱹᱴᱩ ᱯᱨᱳᱜᱨᱟᱢ ᱢᱤᱥ ᱮᱱᱟ᱾ ᱟᱢ ᱛᱟᱦᱮᱸ ᱠᱚᱜ ᱠᱷᱟᱱ ᱩᱱᱟᱹᱜ ᱛᱤᱱᱟᱹᱜ ᱨᱟᱹᱥᱠᱟᱹ ᱨᱚᱢᱚᱡᱽ ᱢᱟᱱᱟᱣ ᱦᱩᱭ ᱠᱚᱜᱼᱟ ᱵᱟᱪᱮ ᱨᱟᱡᱩ ᱫᱟ᱾ ᱮᱲᱮ ᱠᱮᱫ ᱞᱤᱧᱟᱢ᱾ ᱥᱤᱵᱤᱞ ᱥᱤᱵᱤᱞ ᱠᱟᱛᱷᱟ ᱨᱚᱲ ᱞᱟᱸᱫᱟ ᱛᱮᱢ ᱵᱷᱩᱞᱟᱹᱣ ᱠᱮᱫ ᱞᱤᱧᱟ᱾ ᱛᱟᱭᱱᱚᱢ ᱵᱤᱫᱟᱹᱞ ᱫᱚ ᱟᱢᱲᱟ ᱴᱚᱴᱮ ᱞᱮᱠᱟᱢ ᱪᱟᱯᱟᱫ ᱜᱤᱰᱤ ᱠᱟᱜ ᱞᱤᱧᱟ᱾ ᱫᱟᱜ ᱦᱮᱡ ᱮᱱᱟ ᱥᱮ, ᱚᱱᱟᱛᱮ ᱵᱟᱭ ᱦᱩᱭ ᱞᱮᱱᱟ᱾ ᱥᱟᱱᱫᱤᱯ ᱫᱟ, ᱴᱷᱤᱠ ᱦᱮ, ᱛᱟᱵ ᱠᱟᱞ ᱨᱮᱥᱴ ᱱᱟ? ᱠᱟᱞ ᱛᱚ ᱥᱟᱱᱰᱮ ᱦᱮ᱾ ᱥᱟᱱᱫᱤᱯ ᱫᱟ, ᱟᱹᱲᱤᱥᱚᱜ ᱠᱟᱱᱟ᱾ क्या हुआ, बोलो। लीग कब से स्टार्ट होगा? लीग जून में होगा। जून में कितना तारीख से? डेट अभी तो शायद फाइनल नहीं हुआ शायद, मगर उम्मीद है जून का फर्स्ट वीक से स्टार्ट होने का। अच्छा। अच्छा, ठीक है। उम्मीद में ही सब कायम है। ठीक है, कंफर्म डेट निकलेगा तो बता देंगे वीडियो में। ᱫᱮᱞᱟ᱾ ᱟᱨ ᱛᱟᱵᱚᱱ ᱴᱟᱭᱤᱢ ᱥᱟᱰᱮᱭᱮᱱᱟ 11ᱴᱟ 33᱾ ᱟᱨ ᱱᱤᱛᱚᱜ ᱫᱚ ᱱᱟᱦᱟᱜ ᱢᱮᱱᱟᱜ ᱞᱮᱭᱟ ᱟᱱᱱᱟ ᱪᱷᱚᱠ ᱨᱮ ᱛᱟᱵᱚᱱ, ᱟᱨ ᱧᱩ ᱧᱚᱜᱮᱜᱼᱟ ᱞᱮ ᱞᱮᱢᱚᱱ ᱡᱩᱥ᱾ ᱟᱨ ᱱᱮᱰᱮ ᱜᱮ ᱱᱟᱦᱟᱜ ᱟᱞᱮᱭᱟᱜ ᱫᱚ ᱱᱟᱦᱟᱜ ᱞᱟᱥᱴ ᱥᱴᱚᱯᱮᱡᱽ ᱛᱟᱵᱚᱱ᱾ ᱟᱨ ᱱᱚᱣᱟ ᱯᱚᱨᱮ ᱫᱚ ᱱᱟᱦᱟᱜ ᱞᱮ ᱧᱟᱯᱟᱢᱟ ᱯᱟᱞᱮ 3-4 ᱫᱤᱱ ᱜᱟᱱ ᱯᱚᱨᱮ᱾ ᱪᱮᱫᱟᱜ ᱥᱮ ᱱᱟᱦᱟᱜ ᱚᱲᱟᱜ ᱤᱧ ᱦᱚᱸ ᱱᱟᱦᱟᱜ ᱤᱧ ᱥᱮᱱᱚᱜᱼᱟ ᱛᱟᱵᱚᱱ ᱱᱟᱦᱟᱜ, ᱜᱟᱯᱟ ᱱᱟᱦᱟᱜ ᱤᱧ ᱥᱮᱱᱚᱜᱼᱟ ᱚᱲᱟᱜ ᱨᱮ, ᱠᱟᱹᱴᱤᱡ ᱮᱢᱟᱨᱡᱮᱱᱥᱤ ᱠᱟᱹᱢᱤ ᱠᱟᱹᱴᱤᱡ ᱢᱮᱱᱟᱜ ᱧᱚᱜᱼᱟ᱾ ᱯᱟᱠᱟ ᱯᱟᱠᱤ ᱱᱟᱦᱟᱜ ᱚᱱᱮ 3-4 ᱫᱤᱱ ᱯᱚᱨᱮ ᱩᱛᱟᱹᱨ ᱱᱟᱦᱟᱜ ᱞᱮ ᱧᱟᱯᱟᱢᱟ᱾ ᱟᱫᱚ ᱱᱚᱜᱼᱚ ᱱᱚᱝᱠᱟ ᱱᱟᱦᱟᱜ ᱛᱟᱵᱚᱱ ᱞᱮᱢᱚᱱ ᱡᱩᱥ ᱧᱩ ᱦᱩᱭᱩᱜ ᱠᱟᱱᱟ᱾ ᱛᱮᱦᱮᱧᱟᱜ ᱢᱳᱥᱚᱢ ᱯᱟᱠᱚ ᱢᱟ ᱴᱷᱤᱠ ᱜᱮᱭᱟ ᱛᱟᱵᱚᱱ, ᱟᱫᱚ ᱛᱮᱦᱮᱧ ᱫᱚ ᱞᱮᱢᱚᱱ ᱡᱩᱥ ᱦᱩᱱᱟᱹᱝ ᱵᱟᱞᱮ ᱧᱩᱭ ᱨᱮᱦᱚᱸ ᱪᱚᱲᱟᱣ ᱜᱚᱫᱚᱜᱼᱟ ᱦᱩᱱᱟᱹᱝ᱾ ᱟᱨ ᱦᱚᱞᱟ ᱢᱟᱫᱷᱮᱨ ᱠᱚᱫᱚ ᱥᱤᱛᱩᱝ ᱠᱟᱱᱟ ᱛᱟᱦᱮᱸᱫ, ᱟᱫᱚ ᱥᱤᱛᱩᱝ ᱡᱚᱠᱷᱟᱜ ᱞᱮᱢᱚᱱ ᱡᱩᱥ ᱠᱚᱫᱚᱢ ᱧᱩ ᱞᱮᱠᱷᱟᱱ ᱫᱚ ᱠᱤᱪᱷᱩ ᱦᱚᱲᱢᱚ ᱠᱚ ᱯᱷᱩᱨᱛᱤ ᱫᱷᱟᱨᱟ ᱵᱩᱡᱷᱟᱹᱜᱼᱟ᱾ ᱟᱫᱚ ᱛᱮᱦᱮᱧ ᱫᱚ ᱱᱟᱦᱟᱜ ᱢᱳᱥᱚᱢ ᱯᱟᱠᱚ ᱛᱟᱵᱚᱱ ᱪᱮᱫ ᱤᱧ ᱢᱮᱱᱟ, ᱥᱮᱨᱢᱟ ᱨᱮᱢᱟ ᱨᱤᱢᱤᱞ ᱟᱠᱟᱫ ᱜᱮ, ᱫᱟᱜ ᱱᱟᱦᱟᱜ ᱧᱩᱨ ᱞᱮᱠᱟ ᱜᱮ ᱵᱩᱡᱷᱟᱹᱜᱼᱟ᱾ ᱫᱤᱱ ᱫᱷᱟᱨᱟ ᱜᱮ ᱱᱚᱛᱮ ᱫᱚ ᱛᱟᱵᱚᱱ ᱫᱟᱜ ᱮ ᱧᱩᱨᱮᱜᱼᱟ᱾ ᱟᱨ ᱨᱟᱡᱩ ᱫᱟ, ᱴᱷᱤᱠ ᱜᱮᱭᱟ, ᱛᱮᱦᱮᱧ ᱜᱮ ᱟᱵᱚᱣᱟᱜ ᱞᱟᱥᱴ ᱧᱮᱯᱮᱞ ᱫᱚ᱾ ᱟᱨ ᱛᱮᱦᱮᱧ, ᱦᱳᱭ, ᱱᱮᱰᱮ ᱜᱮ ᱱᱟᱦᱟᱜ ᱞᱟᱥᱴ ᱧᱮᱯᱮᱞ ᱛᱟᱵᱚᱱ᱾ ᱟᱨ ᱤᱱᱟᱹ ᱯᱚᱨᱮ ᱱᱟᱦᱟᱜ ᱚᱲᱟᱜ ᱤᱧ ᱥᱮᱱᱚᱜ ᱠᱟᱱᱟ᱾ ᱟᱫᱚ ᱚᱲᱟᱜ ᱠᱷᱚᱱᱟᱜ ᱪᱮᱫ ᱠᱚᱧ ᱟᱹᱜᱩ ᱛᱚᱨᱟᱭᱟ, ᱞᱟᱹᱭ ᱢᱮ᱾ ᱟᱯᱮ ᱥᱮᱫ ᱪᱮᱫ ᱠᱚ ᱧᱟᱢᱚᱜᱼᱟ, ᱟᱯᱮ ᱥᱮᱫ? ᱦᱮᱸ? ᱟᱯᱮ ᱥᱮᱫ ᱪᱮᱫ ᱠᱚ ᱧᱟᱢᱚᱜᱼᱟ? ᱟᱞᱮ ᱥᱮᱫ ᱫᱚ ᱩᱞ ᱵᱤᱞᱤ ᱧᱟᱢᱚᱜᱼᱟ᱾ ᱚᱱᱟ ᱜᱮ ᱟᱹᱜᱩ ᱛᱚᱨᱟᱭ᱾ ᱟᱯᱮ ᱚᱲᱟᱜ ᱨᱮᱜᱮ ᱛᱚ ᱢᱮᱱᱟᱜᱼᱟ ᱩᱞ ᱵᱤᱞᱤ ᱢᱟ᱾ ᱩᱞ ᱵᱤᱞᱤ ᱫᱚ ᱛᱟᱦᱮᱸ ᱞᱮᱱ ᱜᱮ ᱛᱟᱵᱚᱱ᱾ ᱟᱞᱮ ᱚᱲᱟᱜ ᱨᱮᱱᱟᱜ ᱩᱞ ᱵᱤᱞᱤ ᱫᱚ ᱛᱟᱵᱚᱱ ᱟᱹᱰᱤ ᱛᱟᱜᱽᱲᱟ ᱥᱤᱵᱤᱞᱟ, ᱡᱚᱢ ᱞᱮᱠᱷᱟᱱᱮᱢ ᱡᱚᱢ ᱵᱷᱟᱜᱟᱜ ᱜᱮ ᱵᱟᱭ ᱥᱟᱜᱼᱟ ᱱᱟᱦᱟᱜ᱾ ᱟᱫᱚ ᱱᱚᱣᱟ ᱫᱷᱟᱣ ᱦᱚᱭ ᱫᱟᱜ ᱛᱮ ᱡᱚᱛᱚ ᱩᱞ ᱞᱮ ᱧᱩᱨ ᱪᱟᱵᱟ ᱟᱠᱟᱫ ᱯᱟᱞᱮ᱾ ᱟᱫᱚ ᱚᱲᱟᱜ ᱥᱮᱴᱮᱨ ᱠᱟᱛᱮᱫ ᱜᱮ ᱱᱟᱦᱟᱜ ᱵᱟᱰᱟᱭᱚᱜᱼᱟ ᱛᱤᱱᱟᱹᱜ ᱩᱞ ᱢᱮᱱᱟᱜᱼᱟ᱾ ᱚᱱᱠᱟ ᱫᱚ ᱯᱟᱞᱮ ᱢᱤᱫᱴᱟᱜ ᱵᱟᱨᱭᱟ ᱜᱟᱱ ᱜᱮ ᱫᱟᱨᱮ ᱨᱮ ᱩᱞ ᱫᱚ ᱢᱮᱱᱟᱜᱼᱟ ᱯᱟᱞᱮ᱾ ᱟᱨ ᱯᱩᱨᱟᱹ ᱵᱟᱠᱷᱟᱱ ᱟᱹᱰᱤ ᱠᱮᱴᱮᱡ ᱜᱮ ᱡᱚᱜᱼᱟ ᱛᱟᱵᱚᱱ᱾ ᱟᱫᱚ ᱱᱚᱣᱟ ᱫᱷᱟᱣ ᱚᱱᱮ ᱚᱱᱠᱟ ᱩᱞ ᱫᱟᱨᱮ ᱠᱚ ᱛᱟᱞᱮ ᱨᱟᱹᱯᱩᱫ ᱠᱮᱜᱼᱟ ᱪᱮ, ᱚᱱᱟᱛᱮ ᱩᱞ ᱚᱱᱠᱟ ᱡᱟᱹᱥᱛᱤ ᱵᱟᱠᱚ ᱡᱚ ᱞᱮᱱᱟ, ᱢᱟᱱᱮ ᱡᱚᱛᱚ ᱧᱩᱨ ᱪᱟᱵᱟᱭᱮᱱᱟ ᱛᱟᱵᱚᱱ᱾ ᱟᱲᱟᱜ ᱩᱛᱟᱹᱨ᱾ ᱴᱷᱤᱠ ᱜᱮᱭᱟ ᱛᱚᱵᱮ ᱛᱟᱦᱚᱞᱮ᱾ ᱦᱳᱭ᱾ The next day. ᱟᱨ ᱛᱟᱵᱚᱱ ᱛᱮᱦᱮᱧ ᱫᱚ ᱱᱟᱦᱟᱜ 25 ᱛᱟᱹᱨᱤᱠᱷ ᱠᱟᱱᱟ, ᱢᱮᱱᱫᱚ ᱱᱟᱦᱟᱜ ᱨᱚᱵᱤᱵᱟᱨ ᱛᱟᱵᱚᱱ, ᱟᱨ ᱴᱟᱭᱤᱢ ᱥᱟᱰᱮᱱᱟ 3ᱴᱟ 5᱾ ᱟᱨ ᱛᱮᱦᱮᱧ ᱫᱚ ᱱᱟᱦᱟᱜ ᱛᱟᱵᱚᱱ ᱴᱟᱴᱟ ᱢᱳᱴᱚᱨ ᱯᱨᱮᱠᱴᱤᱥ ᱵᱟᱹᱜᱤ ᱠᱟᱛᱮᱫ ᱚᱲᱟᱜ ᱛᱮ ᱱᱟᱦᱟᱜ ᱤᱧ ᱥᱮᱱᱚᱜ ᱠᱟᱱᱟ ᱛᱟᱵᱚᱱ᱾ ᱟᱹᱰᱤ ᱮᱢᱟᱨᱡᱮᱱᱥᱤ ᱠᱟᱹᱢᱤ, ᱯᱷᱳᱱ ᱟᱹᱫᱤᱧᱟ ᱠᱚ, ᱢᱤᱛᱟᱹᱧ ᱠᱟᱱᱟ ᱠᱚ ᱦᱤᱡᱩᱜ ᱢᱮᱜᱮ᱾ ᱟᱫᱚ ᱚᱱᱟ ᱦᱤᱥᱟᱹᱵ ᱛᱮ ᱱᱟᱦᱟᱜ ᱥᱮᱱ ᱦᱩᱭᱩᱜ ᱠᱟᱱᱟ᱾ ᱛᱮᱦᱮᱧ ᱢᱟ ᱱᱟᱦᱟᱜ ᱨᱚᱵᱤᱵᱟᱨ ᱠᱟᱱᱟ ᱛᱟᱵᱚᱱ, ᱛᱮᱦᱮᱧ ᱢᱟ ᱱᱟᱦᱟᱜ ᱠᱟᱹᱢᱤ ᱢᱟ ᱵᱟᱭ ᱜᱟᱱᱚᱜᱼᱟ᱾ ᱮᱠᱪᱩᱭᱮᱞᱤ ᱜᱟᱯᱟ ᱱᱟᱦᱟᱜ ᱠᱟᱹᱢᱤ ᱫᱚ ᱢᱮᱱᱟᱜᱼᱟ, ᱜᱟᱯᱟ ᱡᱩᱫᱤ ᱵᱟᱭ ᱜᱟᱱᱚᱜ ᱠᱷᱟᱱ ᱢᱮᱭᱟᱝ ᱱᱟᱦᱟᱜ ᱛᱚᱨᱟᱣ ᱦᱩᱭᱩᱜᱼᱟ, ᱟᱨ ᱠᱟᱹᱢᱤ ᱠᱚ ᱪᱟᱵᱟ ᱵᱟᱲᱟ ᱠᱟᱛᱮᱫ ᱩᱛᱟᱹᱨ ᱱᱟᱦᱟᱜ ᱨᱩᱣᱟᱹᱲ ᱦᱩᱭᱩᱜᱼᱟ ᱛᱟᱵᱚᱱ᱾ ᱟᱫᱚ ᱚᱱᱮ ᱚᱱᱠᱟᱱᱟᱜ ᱴᱟᱴᱟ ᱢᱳᱴᱚᱨ ᱯᱨᱮᱠᱴᱤᱥ ᱟᱹᱰᱤ ᱡᱳᱨᱥᱳᱨ ᱪᱟᱹᱞᱩ ᱟᱠᱟᱱᱟ, ᱞᱤᱜᱽ ᱦᱚᱸ ᱥᱮᱴᱮᱨ ᱤᱫᱤᱜ ᱠᱟᱱᱟ᱾ ᱟᱫᱚ ᱮᱢᱟᱨᱡᱮᱱᱥᱤ ᱠᱟᱹᱢᱤ ᱯᱟᱲᱟᱣᱮᱱᱟ, ᱟᱨ ᱚᱲᱟᱜ ᱨᱮᱢᱟ ᱮᱠᱞᱟ ᱦᱚᱲ ᱵᱟᱢ ᱥᱮᱱᱚᱜ ᱛᱮᱦᱚᱸ ᱵᱟᱭ ᱜᱟᱱᱚᱜ ᱠᱟᱱᱟ᱾ ᱟᱫᱚ ᱚᱰᱚᱠ ᱩᱛᱟᱹᱨ ᱮᱱᱟᱹᱧ ᱛᱟᱵᱚᱱ ᱥᱟᱡᱟᱣ ᱥᱟᱯᱲᱟᱣ ᱠᱟᱛᱮᱫ, ᱟᱨ ᱩᱱᱟᱹᱜ ᱵᱩᱴ ᱥᱩᱴ ᱠᱚᱫᱚ, ᱵᱩᱴ ᱠᱚᱫᱚ ᱵᱟᱹᱧ ᱦᱚᱨᱚᱜ ᱟᱠᱟᱫᱼᱟ, ᱠᱷᱟᱹᱞᱤ ᱮᱭᱥᱮ ᱥᱤᱢᱯᱩᱞ ᱫᱷᱟᱨᱟ ᱜᱮ ᱥᱮᱱ ᱦᱩᱭᱩᱜ ᱠᱟᱱᱟ ᱛᱟᱵᱚᱱ᱾ ᱟᱨ ᱫᱷᱤᱱᱟᱹᱝ ᱟᱹᱭᱩᱵ ᱩᱛᱟᱹᱨ ᱯᱟᱞᱮᱱ ᱦᱟᱸᱜ ᱚᱲᱟᱜ ᱫᱚᱧ ᱥᱮᱴᱮᱨᱚᱜᱼᱟ᱾ ᱟᱨ ᱱᱤᱛᱚᱜ ᱜᱟᱹᱰᱤ ᱱᱚᱰᱮᱧ ᱫᱚᱦᱚ ᱟᱠᱟᱫ ᱥᱟᱴᱟ ᱨᱮ ᱛᱟᱵᱚᱱ, ᱱᱚᱣᱟ ᱥᱟᱴᱟ ᱨᱮᱦᱚᱸ ᱚᱪᱚᱜ ᱦᱩᱭᱩᱜᱼᱟ᱾ ᱟᱨ ᱜᱟᱹᱰᱤ ᱠᱚᱦᱚᱸ ᱯᱩᱨᱟᱹᱯᱩᱨᱤ ᱚᱡᱽᱨᱟ ᱩᱛᱟᱹᱨ ᱟᱠᱟᱱᱟ ᱛᱟᱵᱚᱱ, ᱵᱟᱹᱧ ᱥᱟᱯᱷᱟ ᱟᱠᱟᱫᱼᱟ᱾ ᱱᱤᱛᱚᱜ ᱱᱟᱦᱟᱜ ᱚᱲᱟᱜ ᱤᱧ, ᱦᱮᱸ? ᱦᱳᱭ, ᱫᱤᱥᱚᱢ ᱥᱮᱱ ᱦᱩᱭᱩᱜ ᱠᱟᱱᱟ᱾ ᱟᱨ ᱱᱚᱜᱼᱚᱭ ᱱᱚᱝᱠᱟ ᱛᱟᱵᱚᱱ ᱜᱟᱹᱰᱤ ᱠᱚᱢᱟ ᱚᱡᱽᱨᱟ ᱪᱟᱵᱟ ᱟᱠᱟᱱᱟ᱾ ᱟᱫᱚ ᱱᱤᱛᱚᱜ ᱚᱲᱟᱜ ᱤᱧ ᱥᱮᱱᱚᱜ ᱠᱟᱱ ᱫᱚ ᱱᱟᱦᱟᱜ ᱯᱩᱨᱟᱹ ᱥᱟᱨᱵᱷᱤᱥᱤᱝ ᱦᱚᱪᱚᱭᱟᱹᱧ ᱛᱟᱵᱚᱱ, ᱟᱨ ᱜᱟᱹᱰᱤ ᱠᱚ ᱯᱩᱨᱟᱹᱯᱩᱨᱤᱧ ᱟᱹᱨᱩᱵ ᱯᱷᱩᱨᱪᱟᱹ ᱧᱚᱜᱟ ᱛᱟᱵᱚᱱ, ᱵᱟᱠᱷᱟᱱ ᱜᱟᱹᱰᱤ ᱞᱮᱠᱟ ᱦᱚᱸ ᱵᱟᱭ ᱧᱮᱞᱚᱜ ᱠᱟᱱᱟ᱾ ᱟᱯᱮ ᱫᱤᱥᱚᱢ ᱫᱚ ᱚᱠᱟ ᱥᱮᱫ? ᱦᱟᱹᱨᱤᱵᱮᱲᱟ᱾ ᱦᱟᱹᱨᱤᱵᱮᱲᱟ? ᱪᱟᱯᱲᱟ ᱢᱟᱲᱟᱝ ᱥᱮᱫ᱾ ᱪᱟᱯᱲᱟ ᱢᱟᱲᱟᱝ ᱥᱮᱫ᱾ ᱦᱚᱞᱟ ᱰᱟᱵᱨᱟ ᱥᱮᱸᱫᱽᱨᱟ ᱦᱩᱭᱮᱱ ᱫᱚ ᱚᱱᱟ ᱟᱹᱛᱩ ᱜᱮ᱾ ᱟᱪᱪᱷᱟ, ᱱᱮᱛᱟᱨ ᱫᱚ ᱪᱮᱫ ᱞᱮᱠᱟᱱᱟᱜ ᱛᱟᱦᱮᱸ ᱦᱩᱭᱩᱜ ᱠᱟᱱᱟ? ᱱᱚᱛᱮ ᱫᱚ ᱱᱚᱣᱟ ᱠᱚᱨᱮ ᱚᱲᱟᱜ ᱵᱮᱱᱟᱣ ᱮᱱᱟ, ᱱᱤᱛᱚᱜ ᱫᱚ ᱱᱚᱣᱟ ᱠᱚᱨᱮ ᱚᱲᱟᱜ ᱵᱮᱱᱟᱣ ᱮᱱᱟ ᱵᱟ? ᱥᱮᱫᱟᱭ ᱠᱷᱚᱱᱟᱜ ᱱᱮᱛᱟᱨ ᱜᱮ ᱛᱟᱦᱮᱸ ᱯᱟᱹᱨᱠᱟᱹᱣ ᱦᱩᱭᱱᱟ ᱪᱮ, ᱮᱱᱠᱷᱟᱱ ᱱᱤᱛᱚᱜ ᱱᱮᱛᱟᱨ ᱜᱮ? ᱪᱮᱫ ᱞᱮᱠᱟ ᱦᱮᱡ ᱮᱱᱟ, ᱚᱱᱠᱟ ᱜᱮ ᱡᱟᱭᱜᱟ ᱠᱚ ᱠᱤᱨᱤᱧ ᱵᱟᱲᱟ ᱠᱟᱛᱮ ᱵᱮᱱᱟᱣ ᱦᱩᱭᱱᱟ᱾ ᱟᱪᱪᱷᱟ, ᱮᱱᱠᱷᱟᱱ ᱱᱤᱛᱚᱜ ᱫᱚ ᱱᱮᱛᱟᱨ ᱜᱮ ᱛᱟᱦᱮᱸ ᱦᱩᱭᱩᱜᱼᱟ? ᱦᱚᱸ, ᱱᱚᱛᱮ ᱨᱮᱜᱮ᱾ ᱪᱟᱞᱟᱣ ᱵᱟᱲᱟ ᱦᱩᱭᱩᱜ ᱠᱟᱱ ᱜᱮᱭᱟ ᱫᱤᱥᱚᱢ ᱥᱮᱫ᱾ ᱫᱤᱥᱚᱢ ᱥᱮᱫ ᱫᱚ ᱱᱟᱦᱟᱜ ᱱᱤᱛᱚᱜ ᱫᱚ ᱯᱮᱲᱟ ᱦᱤᱨᱤ ᱞᱮᱠᱟ ᱥᱮᱱ ᱵᱟᱲᱟ ᱦᱩᱭᱩᱜ ᱠᱟᱱᱟ᱾ ᱦᱳᱭ, ᱚᱱᱠᱟ ᱜᱮ᱾ ᱟᱨ ᱱᱚᱛᱮ ᱨᱮᱜᱮ ᱱᱟᱦᱟᱜ ᱱᱤᱛᱚᱜ ᱫᱚ ᱟᱹᱛᱩ ᱫᱤᱥᱚᱢ ᱚᱲᱟᱜ ᱫᱩᱣᱟᱹᱨ ᱫᱚ ᱵᱟᱪᱮ? ᱦᱳᱭ, ᱱᱚᱛᱮ ᱨᱮᱜᱮ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱟᱨ ᱛᱟᱵᱚᱱ ᱱᱤᱛᱚᱜ ᱫᱚ ᱱᱟᱦᱟᱜ ᱯᱚᱨᱥᱩᱰᱤᱧ ᱥᱮᱴᱮᱨ ᱮᱱᱟ᱾ ᱟᱨ ᱱᱤᱛᱚᱜ ᱫᱚ ᱯᱚᱨᱥᱩᱰᱤ ᱥᱯᱳᱨᱴ ᱫᱚᱠᱟᱱ ᱠᱟᱹᱴᱤᱡ ᱤᱧ ᱦᱤᱨᱤ ᱵᱟᱲᱟ ᱧᱚᱜᱚᱜᱼᱟ ᱛᱟᱵᱚᱱ, ᱪᱮᱫ ᱠᱚ ᱱᱟᱣᱟ ᱥᱟᱢᱟᱱ ᱡᱩᱫᱤ ᱢᱮᱱᱟᱜ ᱠᱷᱟᱱᱤᱧ ᱤᱫᱤ ᱛᱚᱨᱟᱭᱟ᱾ ᱟᱨ ᱱᱚᱣᱟ ᱥᱯᱳᱨᱴ ᱫᱚᱠᱟᱱ ᱨᱮᱱᱟᱜ ᱧᱩᱛᱩᱢ ᱫᱚ ᱜᱤᱛᱟ ᱥᱯᱳᱨᱴ ᱛᱟᱵᱚᱱ᱾ और दीजिए हंजा बूट। साइज? 9 नंबर। 9 नंबर। है कि नहीं? कैसा वाला खोज रहा है सब लोग? 9 नंबर दीजिए, अच्छा वाला अंजा बूट है तो। और ये है रोलर, कितना? Foam roller, 500. 500. ᱟᱨ ᱱᱮᱜᱼᱮ ᱱᱤᱱᱟᱹᱜ ᱜᱮ ᱛᱟᱵᱚᱱ ᱟᱸᱡᱟ ᱵᱩᱴᱮ ᱚᱰᱚᱠ ᱟᱹᱫᱤᱧᱟ, ᱡᱚᱛᱚ 9 ᱱᱚᱢᱵᱚᱨ ᱠᱟᱱᱟ ᱛᱟᱵᱚᱱ᱾ ᱚᱠᱟ ᱯᱮ ᱠᱩᱥᱤᱭᱟᱜ ᱠᱟᱱᱟ, ᱠᱚᱢᱮᱱᱴ ᱢᱟᱫᱽᱫᱷᱚᱢ ᱛᱮ ᱱᱟᱜ ᱯᱮ ᱵᱟᱲᱟᱭ ᱧᱚᱜ ᱦᱚᱪᱚᱧᱟ ᱛᱟᱵᱚᱱ᱾ ᱟᱫᱚ ᱚᱱᱠᱟ ᱢᱟ ᱱᱟᱦᱟᱜ ᱛᱟᱵᱚᱱ ᱧᱮᱞ ᱛᱮᱢᱟ ᱱᱩᱜᱼᱩ ᱱᱩᱭ ᱦᱚᱸ ᱟᱹᱰᱤ ᱪᱮᱨᱦᱟ ᱜᱮ ᱧᱮᱞᱚᱜ ᱠᱟᱱᱟ ᱛᱟᱵᱚᱱ᱾ ᱟᱫᱚ ᱥᱟᱵ ᱵᱟᱲᱟ ᱠᱟᱛᱮᱫ ᱤᱧ ᱴᱨᱟᱭ ᱵᱤᱰᱟᱹᱣ ᱠᱮᱫᱮ ᱠᱷᱟᱱ ᱫᱚ ᱱᱩᱜᱼᱩ ᱱᱩᱭ ᱪᱮᱨᱦᱟ ᱫᱷᱟᱨᱟᱧ ᱵᱩᱡᱷᱟᱹᱣ ᱠᱟᱱᱟ᱾ ᱟᱫᱚ ᱱᱩᱜᱼᱩ ᱱᱩᱭ ᱜᱮ ᱱᱟᱦᱟᱜ ᱤᱧ ᱤᱫᱤᱭᱟ ᱛᱟᱵᱚᱱ᱾ ᱱᱩᱜᱼᱩ ᱱᱩᱭ ᱜᱮ ᱱᱟᱦᱟᱜ ᱤᱧ ᱠᱩᱥᱤᱭᱟᱭ ᱠᱟᱱᱟ᱾ ᱟᱫᱚ ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱯᱮ ᱪᱮᱫ ᱞᱮᱠᱟ ᱯᱮ ᱠᱩᱥᱤᱭᱟᱭ ᱠᱟᱱᱟ ᱪᱮ ᱱᱟᱜ ᱯᱮ ᱵᱟᱝᱟ᱾ ᱟᱨ ᱱᱩᱭ ᱫᱚ ᱨᱟᱣᱟᱞ ᱥᱟᱺᱦᱤᱡ ᱜᱮᱭᱟᱭ ᱛᱟᱵᱚᱱ, ᱢᱟᱱᱮ ᱟᱹᱰᱤ ᱦᱟᱞᱠᱟ ᱜᱮᱭᱟᱭ, ᱱᱟᱭᱠᱤ ᱵᱩᱴ ᱞᱮᱠᱟᱢ ᱵᱩᱡᱷᱟᱹᱣ ᱦᱚᱨᱚᱜ ᱟᱠᱟᱫ ᱠᱷᱟᱱᱮᱢ᱾ ᱟᱫᱚ ᱚᱱᱟ ᱜᱮ ᱱᱟᱦᱟᱜ ᱱᱩᱭ ᱜᱮ ᱤᱫᱤ ᱦᱩᱭᱩᱜ ᱠᱟᱱᱟ ᱛᱟᱵᱚᱱ᱾ ᱟᱫᱚ ᱛᱤᱱᱟᱹᱜ ᱱᱟᱦᱟᱜ ᱫᱟᱢᱮ ᱠᱟᱱᱟ ᱚᱱᱟ ᱫᱚ ᱠᱩᱞᱤ ᱵᱤᱰᱟᱹᱣ ᱦᱩᱭᱩᱜᱼᱟ᱾ ᱱᱩᱭ ᱵᱩᱴᱤᱧ ᱤᱫᱤᱭᱮ ᱠᱟᱱᱟ ᱛᱟᱵᱚᱱ ᱦᱟᱸᱜ, ᱟᱨ ᱱᱚᱜᱼᱚᱭ ᱱᱚᱣᱟ ᱨᱳᱞᱟᱨ ᱱᱟᱦᱟᱜ ᱤᱧ ᱤᱫᱤᱭᱮᱫᱼᱟ ᱛᱟᱵᱚᱱ᱾ ᱱᱚᱣᱟ ᱨᱳᱞᱟᱨ ᱨᱮᱱᱟᱜ ᱫᱟᱢ ᱫᱚ ᱱᱟᱦᱟᱜ ᱦᱩᱭᱩᱜ ᱠᱟᱱᱟ ᱛᱟᱵᱚᱱ 500 ᱴᱟᱠᱟ᱾ ᱟᱨ ᱢᱟᱲᱟᱝ ᱫᱷᱟᱣ ᱢᱤᱫ ᱫᱷᱟᱣ ᱱᱚᱰᱮ ᱠᱷᱚᱱᱟᱜ ᱜᱮ ᱨᱳᱞᱟᱨᱤᱧ ᱤᱫᱤ ᱞᱮᱫᱼᱟ, ᱟᱫᱚ ᱚᱱᱟ ᱫᱚ ᱨᱟᱹᱯᱩᱫ ᱮᱱᱟ᱾ ᱟᱫᱚ ᱱᱚᱣᱟ ᱫᱷᱟᱣ ᱟᱨ ᱢᱤᱫ ᱫᱷᱟᱣ ᱱᱟᱦᱟᱜ ᱤᱧ ᱤᱫᱤᱭᱮᱫᱼᱟ ᱛᱟᱵᱚᱱ᱾ ᱱᱩᱭ ᱫᱚ ᱱᱟᱦᱟᱜ ᱛᱟᱵᱚᱱ ᱚᱱᱠᱟ ᱦᱤᱥᱟᱹᱵ ᱛᱮᱫᱚ ᱫᱟᱢ ᱫᱚ ᱱᱟᱦᱟᱜ ᱰᱷᱮᱨ ᱜᱮ ᱫᱟᱢ ᱟᱠᱟᱫᱮᱭᱟ᱾ ᱟᱫᱚ ᱤᱧ ᱫᱚ ᱱᱟᱦᱟᱜ ᱤᱢᱟᱹᱧ ᱠᱟᱱᱟ ᱛᱟᱵᱚᱱ 680 ᱴᱟᱠᱟ ᱛᱮ ᱛᱟᱵᱚᱱ ᱱᱟᱦᱟᱜ᱾ ᱱᱩᱭ ᱫᱚ ᱢᱤᱛᱟᱹᱧ ᱠᱟᱱᱟ ᱟᱢ ᱵᱟᱠᱷᱨᱟ ᱜᱮ ᱥᱯᱮᱥᱟᱞ ᱱᱚᱣᱟ ᱫᱚ ᱱᱟᱦᱟᱜ ᱚᱯᱷᱟᱨ ᱢᱤᱛᱟᱹᱧ ᱠᱟᱱᱟ᱾ ᱟᱫᱚ 680 ᱛᱮ ᱱᱟᱦᱟᱜ ᱤᱢᱟᱹᱧ ᱠᱟᱱᱟ᱾ ᱟᱨ ᱱᱚᱰᱮ ᱠᱷᱚᱱᱟᱜ ᱜᱮ ᱱᱟᱦᱟᱜ ᱚᱫᱷᱤᱠᱟᱝᱥᱚ ᱥᱟᱣᱩᱱᱰ ᱥᱯᱳᱨᱴ ᱥᱟᱢᱟᱱ ᱟᱹᱰᱤ ᱵᱮᱥ ᱵᱮᱥᱟᱜ ᱧᱟᱢᱚᱜᱼᱟ, ᱢᱟᱱᱮ ᱵᱮᱥ ᱢᱚᱛᱞᱚᱵ ᱪᱮᱫ ᱠᱚᱢ ᱫᱟᱢ ᱫᱷᱟᱨᱟ ᱛᱮ ᱮᱢᱚᱜᱼᱟ᱾ ᱟᱫᱚ ᱚᱱᱟ ᱦᱤᱥᱟᱹᱵ ᱛᱮ ᱱᱚᱰᱮ ᱠᱷᱚᱱᱟᱜ ᱜᱮ ᱡᱟᱹᱥᱛᱤ ᱱᱚᱛᱮ ᱴᱟᱴᱟ ᱵᱟᱡᱟᱨ ᱥᱮᱫ ᱨᱤᱧ ᱛᱟᱦᱮᱱ ᱠᱷᱟᱱᱤᱧ ᱠᱤᱨᱤᱧᱟ᱾ ये वाला कितना बोला? ये वाला बूट? 880। 880। सब 880 ना? नहीं। ये वाला? 845। ये वाला 845। और ये वाला? 820। और ये वाला? 780। 780। ᱟᱪᱪᱷᱟ, ᱴᱷᱤᱠ ᱦᱮ᱾ ᱟᱨ ᱱᱚᱜᱼᱚᱭ ᱱᱚᱣᱟ ᱛᱟᱵᱚᱱ ᱤᱧ ᱫᱚ ᱱᱟᱦᱟᱜ ᱤᱧ ᱤᱫᱤᱭᱮᱫᱼᱟ, ᱠᱚᱢ ᱫᱟᱢ ᱫᱷᱟᱨᱟ ᱛᱮ ᱮᱢᱟᱫᱤᱧᱟ 680 ᱛᱮ᱾ ᱟᱨ ᱪᱮᱫ ᱞᱮᱠᱟᱛᱮ ᱪᱚᱝ ᱛᱟᱵᱚᱱ ᱜᱟᱹᱰᱤ ᱞᱟᱜᱟ ᱛᱩᱞᱩᱡ ᱟᱹᱰᱤ ᱥᱚᱠᱛᱚ ᱡᱟᱹᱯᱤᱫ ᱥᱟᱱᱟ ᱠᱤᱫᱤᱧᱟ᱾ ᱟᱫᱚᱧ ᱢᱮᱱᱟ, ᱦᱟᱯᱮ ᱵᱷᱤᱰᱤᱭᱳ ᱠᱟᱹᱴᱤᱡ ᱤᱧ ᱵᱮᱱᱟᱣ ᱧᱚᱜᱟ, ᱮᱱᱠᱷᱟᱱ ᱵᱟᱭ ᱡᱟᱹᱯᱤᱫ ᱥᱟᱱᱟᱧᱟ᱾ ᱟᱫᱚ ᱱᱤᱛᱚᱜ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱛᱤᱨᱤᱝ ᱵᱚᱰᱚᱨ ᱱᱟᱦᱟᱜ ᱤᱧ ᱥᱮᱱ ᱥᱮᱴᱮᱨ ᱦᱩᱭᱩᱜ ᱞᱟᱹᱜᱤᱫ ᱱᱟᱦᱟᱜ, ᱢᱟᱱᱮ ᱟᱞᱮ ᱳᱰᱤᱥᱟ ᱵᱚᱰᱚᱨ ᱛᱟᱵᱚᱱ ᱱᱟᱦᱟᱜ᱾ ᱟᱨ ᱟᱹᱰᱤ ᱠᱚᱴᱨᱟ ᱛᱟᱵᱚᱱ ᱡᱟᱹᱯᱤᱫ ᱥᱟᱱᱟ ᱠᱤᱫᱤᱧᱟ᱾ ᱟᱨ ᱥᱮᱨᱢᱟ ᱥᱮᱫ ᱮᱢ ᱠᱚᱭᱚᱜ ᱠᱷᱟᱱ ᱢᱟ ᱩᱱᱟᱹᱣ ᱟᱠᱟᱫ ᱛᱟᱵᱚᱱ, ᱫᱟᱜ ᱧᱩᱨ ᱞᱮᱠᱟ ᱵᱩᱡᱷᱟᱹᱜ ᱠᱟᱱᱟ᱾ ᱱᱚᱣᱟ ᱵᱚᱨᱥᱤᱧ ᱢᱟ ᱱᱟᱦᱟᱜ ᱫᱤᱱ ᱫᱷᱟᱨᱟ ᱜᱮ ᱫᱟᱜ ᱧᱩᱨᱮᱜᱼᱟ᱾ ᱡᱷᱟᱲᱠᱷᱚᱸᱰ ᱫᱤᱥᱚᱢ ᱯᱟᱨᱚᱢ ᱠᱟᱛᱮ ᱱᱤᱛᱚᱜ ᱫᱚ ᱱᱟᱦᱟᱜ ᱳᱰᱤᱥᱟ ᱫᱤᱥᱚᱢ ᱞᱮᱵᱮᱫ ᱦᱩᱭᱱᱟ᱾ ᱟᱨ ᱱᱚᱣᱟ ᱫᱚ ᱱᱟᱦᱟᱜ ᱛᱤᱨᱤᱝ ᱵᱚᱰᱚᱨ ᱠᱟᱱᱟ ᱛᱟᱵᱚᱱ᱾ ᱟᱨ ᱢᱤᱫ ᱫᱷᱟᱣ ᱵᱟᱨᱭᱟ ᱫᱟᱜ ᱫᱚ ᱱᱟᱦᱟᱜ ᱧᱩᱨ ᱮ ᱮᱦᱚᱵ ᱜᱚᱫ ᱟᱠᱟᱫ ᱛᱟᱵᱚᱱ᱾ ᱞᱟᱹᱠᱛᱤ ᱯᱟᱲᱟᱣᱟ ᱱᱟᱦᱟᱜ ᱰᱷᱮᱨ ᱫᱷᱟᱨᱟ ᱧᱩᱨ ᱟᱠᱟᱫ ᱠᱷᱟᱱ ᱫᱚ ᱩᱢᱩᱞ ᱯᱟᱲᱟᱣ᱾ A few moments later. ᱟᱨ ᱪᱮᱫ ᱞᱮᱠᱟ ᱫᱟᱫᱟ, ᱱᱤᱛᱚᱜ ᱜᱮ ᱫᱟᱠᱟ ᱡᱚᱢ ᱯᱚᱴᱮᱫ ᱠᱟᱛᱮᱫ ᱮᱢ ᱦᱤᱡᱩᱜ ᱠᱟᱱᱟ ᱯᱟᱞᱮᱱ? ᱞᱟᱡ ᱢᱟ ᱞᱟᱹᱴᱩ ᱞᱟᱹᱴᱩ ᱫᱷᱟᱨᱟ ᱧᱮᱞᱮᱫ ᱫᱚ᱾ ᱦᱮᱸ? ᱜᱤᱛᱤᱡ ᱧᱚᱜ ᱦᱩᱭ ᱞᱮᱱᱟ᱾ ᱫᱟᱜ ᱠᱮᱫ ᱫᱟᱫᱟ, ᱱᱚᱛᱮ ᱢᱟ ᱥᱚᱠᱛᱚᱭ ᱡᱟᱹᱲᱤᱭᱮᱫᱼᱟ ᱫᱟᱜ ᱜᱮ᱾ ᱟᱫᱚ ᱫᱟᱜ ᱫᱚ ᱫᱟᱫᱟ ᱱᱮᱛᱟᱨ ᱫᱚ ᱫᱟᱜ ᱮ ᱧᱩᱨ ᱜᱮᱭᱟ, ᱵᱟᱠᱷᱟᱱ ᱪᱟᱹᱥᱤ ᱦᱚᱯᱚᱱ ᱠᱚ ᱢᱟᱱᱮ ᱟᱹᱰᱤ ᱵᱚ ᱦᱚᱭᱨᱟᱱᱚᱜᱼᱟ ᱪᱮ ᱵᱟᱝᱟ? ᱪᱟᱸᱫᱚ ᱵᱚᱸᱜᱟ ᱫᱟᱜ ᱟᱵᱚ ᱪᱮᱛᱟᱱ ᱨᱮ ᱫᱟᱭᱟ ᱫᱩᱞᱟᱹᱲ ᱢᱮᱱᱟᱜ ᱠᱷᱟᱹᱛᱤᱨ ᱫᱟᱜ ᱮ ᱧᱩᱨᱮᱜᱼᱟ᱾ ᱪᱟᱹᱥᱤ ᱠᱚᱫᱚ ᱠᱚ ᱢᱮᱱᱟ ᱫᱟᱜ ᱮ ᱧᱩᱨ ᱢᱟ, ᱟᱨ ᱟᱵᱚ ᱠᱚᱫᱚ ᱵᱚ ᱢᱮᱱᱮᱫ ᱫᱟᱜ ᱟᱞᱚ ᱧᱩᱨ ᱢᱟ᱾ ᱫᱟᱜ ᱫᱚ ᱧᱩᱨ ᱜᱮ ᱧᱩᱨ ᱢᱟ ᱜᱮ, ᱴᱟᱭᱤᱢ ᱨᱮ ᱧᱩᱨ ᱢᱟ, ᱟᱫᱚ ᱪᱮᱫ ᱵᱚᱱ ᱢᱮᱱᱟ᱾ ᱦᱮᱸ᱾ ᱟᱫᱚ ᱱᱤᱛᱚᱜ ᱜᱚᱰᱟ ᱥᱮᱫ ᱦᱩᱱᱟᱹᱝ ᱯᱮ ᱥᱮᱱ ᱠᱚᱜᱼᱟ ᱯᱨᱮᱠᱴᱤᱥ? ᱦᱳᱭ᱾ ᱧᱩᱨ ᱠᱮᱫ ᱛᱮ ᱵᱟᱯᱮ ᱥᱮᱱ ᱞᱮᱱᱟ ᱯᱟᱪᱮ? ᱟᱫᱚ ᱫᱟᱫᱟ, ᱱᱚᱜᱼᱚᱭ ᱤᱭᱟᱹ ᱨᱮᱢᱟ, ᱥᱚᱲᱚᱠ ᱨᱮᱢᱟ ᱫᱟᱜ ᱢᱟ ᱵᱟᱹᱪᱩᱜ ᱫᱚ᱾ ᱚᱱᱛᱮ ᱫᱚ ᱫᱟᱫᱟ ᱵᱟᱭ ᱴᱷᱤᱠᱟᱹᱜ ᱠᱟᱱᱟ᱾ ᱢᱚᱭᱫᱟᱱ ᱥᱮᱫ ᱜᱮ ᱫᱟᱜ ᱠᱮᱜᱼᱟ ᱛᱚᱵᱮ? ᱢᱚᱭᱫᱟᱱ ᱥᱮᱫ ᱜᱮ? ᱢᱚᱭᱫᱟᱱ ᱱᱚᱛᱮ ᱫᱚ ᱫᱟᱫᱟ, ᱱᱚᱰᱮ ᱫᱚ ᱠᱤᱪᱷᱩ ᱫᱚ ᱢᱮᱱ ᱨᱳᱰ ᱠᱟᱱᱟ, ᱜᱟᱹᱰᱤ ᱞᱚᱜᱚᱱ ᱞᱚᱜᱚᱱ ᱫᱟᱲᱮᱭᱟᱜᱼᱟ, ᱞᱚᱜᱚᱱ ᱤᱭᱟᱹ ᱥᱮᱴᱮᱨ ᱠᱟᱫᱟ᱾ ᱦᱚᱸ, ᱦᱚᱸ᱾ ᱛᱟᱵᱚᱱ ᱴᱟᱭᱤᱢ ᱥᱟᱰᱮᱭᱮᱱᱟ 5ᱴᱟ 10᱾ ᱟᱨ ᱚᱱᱮ ᱚᱱᱠᱟᱱᱟᱜ ᱤᱧ ᱥᱮᱴᱮᱨ ᱮᱱᱟ ᱛᱟᱵᱚᱱ ᱱᱤᱛᱚᱜ ᱫᱚ ᱨᱟᱭᱨᱚᱝᱯᱩᱨ ᱜᱟᱲ ᱵᱟᱡᱟᱨ ᱥᱩᱨ ᱢᱮᱱᱫᱚ ᱱᱟᱦᱟᱜ ᱢᱩᱞᱰᱤᱦᱟᱹ ᱟᱹᱛᱩ ᱪᱷᱚᱠᱚ ᱨᱮ ᱱᱟᱦᱟᱜ ᱱᱤᱛᱚᱜ ᱫᱚᱧ ᱛᱤᱸᱜᱩ ᱟᱠᱟᱱᱟ ᱛᱟᱵᱚᱱ᱾ ᱟᱨ ᱱᱤᱛᱚᱜ ᱫᱟᱫᱟ ᱥᱟᱞᱟᱜ ᱟᱹᱰᱤ ᱫᱤᱱ ᱯᱚᱨᱮ ᱧᱟᱯᱟᱢ ᱦᱩᱭᱩᱜ ᱠᱟᱱᱟ ᱱᱟᱦᱟᱜ᱾ ᱟᱨ ᱱᱮᱛᱟᱨ ᱫᱚ ᱚᱱᱠᱟ ᱵᱟᱹᱞᱤᱧ ᱧᱟᱯᱟᱢ ᱵᱟᱲᱟᱜ ᱠᱟᱱᱟ ᱛᱟᱵᱚᱱ, ᱢᱟᱱᱮ ᱟᱹᱰᱤ ᱫᱤᱱ, ᱟᱹᱰᱤ ᱫᱤᱱ ᱯᱚᱨ ᱞᱤᱧ ᱧᱟᱯᱟᱢ ᱠᱟᱱᱟ᱾ ᱱᱤᱛᱚᱜ ᱡᱟᱢᱫᱟ 11 ᱠᱚᱲᱟ ᱠᱟᱱᱟᱭ ᱪᱮ ᱱᱩᱭ ᱦᱚᱸ᱾ ᱟᱨ ᱫᱟᱫᱟ, ᱟᱢ ᱦᱚᱸ ᱴᱟᱴᱟ ᱵᱟᱡᱟᱨ ᱨᱮᱜᱮᱢ ᱛᱟᱦᱮᱱ ᱠᱟᱱ ᱫᱚ, ᱪᱤᱠᱟᱹ ᱛᱮᱞᱟᱝ ᱧᱟᱯᱟᱢᱟ? ᱥᱩᱯᱩᱨ ᱥᱩᱯᱩᱨ ᱟᱹᱛᱩ ᱨᱮᱦᱚᱸ ᱵᱟᱭ ᱧᱟᱯᱟᱢ ᱟᱹᱜᱩᱭᱟ ᱱᱚᱝᱠᱟ ᱨᱮᱫᱚ᱾ ᱦᱳᱭ ᱫᱟᱫᱟ, ᱟᱫᱚ ᱚᱱᱠᱟ ᱜᱮ ᱟᱨ ᱪᱮᱠᱟ, ᱱᱤᱛᱚᱜ ᱢᱟ ᱵᱚᱞ ᱮᱱᱮᱡ, ᱟᱵᱚ ᱵᱚᱞ ᱮᱱᱮᱡ ᱠᱚᱲᱟ ᱠᱟᱱ ᱫᱚᱵᱚ ᱵᱟᱪᱮ, ᱢᱤᱫ ᱴᱷᱮᱱ ᱢᱟ ᱵᱟᱵᱚ ᱛᱟᱦᱮᱸ ᱩᱨᱤᱡᱚᱜ ᱫᱚ, ᱟᱵᱚ ᱢᱟ ᱦᱟᱱᱛᱮ ᱱᱟᱛᱮ ᱜᱮᱭᱟᱵᱚ᱾ ᱯᱨᱮᱠᱴᱤᱥ ᱵᱟᱠᱷᱟᱱ ᱵᱚᱞ ᱮᱱᱮᱡ ᱦᱚᱸ ᱵᱟᱭ ᱜᱟᱱᱚᱜᱼᱟ᱾ ᱦᱳᱭ ᱛᱚ, ᱟᱫᱚ ᱱᱤᱛᱚᱜ ᱫᱚ ᱱᱟᱦᱟᱜ ᱱᱩᱭ ᱫᱚ ᱡᱟᱢᱫᱟ 11 ᱠᱮᱢᱯ ᱨᱮ ᱢᱮᱱᱟᱭᱟ ᱛᱟᱵᱚᱱ, ᱯᱩᱨᱟᱹ ᱡᱳᱨᱥᱳᱨ ᱯᱨᱮᱠᱴᱤᱥ ᱠᱚ ᱪᱷᱩᱴᱟᱹᱣ ᱠᱟᱱᱟ᱾ ᱟᱨ ᱱᱤᱛᱚᱜ ᱱᱟᱦᱟᱜ ᱢᱮᱱᱟᱭᱟ ᱞᱚᱠᱷᱚᱱ ᱫᱟᱫᱟ᱾ ᱟᱨ ᱱᱩᱭ ᱫᱚ ᱱᱟᱦᱟᱜ ᱡᱷᱟᱲᱠᱷᱚᱸᱰ ᱫᱤᱥᱚᱢ ᱠᱚᱲᱟ ᱠᱟᱱᱟᱭ ᱛᱟᱵᱚᱱ, ᱢᱮᱱᱫᱚ ᱱᱟᱦᱟᱜ ᱟᱹᱛᱩ ᱫᱚ ᱛᱟᱭ ᱞᱟᱜᱽᱲᱟ ᱵᱟᱪᱮ? ᱦᱳᱭ᱾ ᱡᱟᱢᱫᱟ ᱥᱩᱨ ᱜᱮ᱾ ᱚᱱᱟ ᱦᱤᱥᱟᱹᱵ ᱛᱮ ᱱᱟᱦᱟᱜ ᱡᱟᱢᱫᱟ 11 ᱨᱮ ᱡᱚᱭᱮᱱ ᱟᱠᱟᱫ ᱱᱩᱭ ᱦᱚᱸ ᱛᱟᱵᱚᱱ᱾ ᱰᱤᱯᱷᱮᱱᱰᱚᱨ ᱠᱟᱱᱟ ᱱᱩᱠᱤᱱ ᱵᱟᱱᱟᱨ᱾ ᱟᱪᱪᱷᱟ, ᱟᱹᱵᱤᱱ ᱫᱚ ᱯᱩᱨᱟᱹ ᱵᱟᱱᱟᱨ ᱰᱤᱯᱷᱮᱱᱰᱚᱨ, ᱵᱟᱱᱟᱨ ᱰᱤᱯᱷᱮᱱᱰᱚᱨ, ᱢᱟᱱᱮ ᱚᱱᱟ ᱦᱤᱥᱟᱹᱵ ᱛᱮ ᱢᱟᱱᱮ ᱡᱩᱨᱤ ᱯᱟᱹᱨᱤ ᱢᱤᱫ ᱴᱷᱮᱱ ᱜᱮ ᱡᱚᱯᱚᱨ ᱡᱚᱞᱮ ᱢᱟᱱᱮ ᱡᱚᱴᱟᱣ ᱠᱟᱛᱮᱫ ᱵᱤᱱ ᱦᱮᱡ ᱮᱱᱟ ᱵᱟᱪᱮ? ᱦᱳᱭ ᱫᱟᱫᱟ, ᱢᱤᱫ ᱫᱷᱟᱣ ᱛᱮᱜᱮ ᱦᱤᱡᱩᱜ ᱦᱩᱭᱩᱜᱼᱟ, ᱵᱟᱠᱷᱟᱱ ᱫᱚ ᱚᱱᱟ ᱤᱭᱟᱹ ᱠᱚ ᱯᱚᱡᱤᱥᱚᱱ ᱠᱚ ᱟᱹᱰᱤ ᱢᱟᱱᱚᱜᱼᱟ ᱯᱟᱪᱮ ᱨᱮ ᱦᱤᱡᱩᱜ ᱠᱚ᱾ ᱚ ᱦᱚᱸ᱾ ᱟᱪᱪᱷᱟ, ᱴᱷᱤᱠ ᱜᱮᱭᱟ ᱛᱚᱵᱮ ᱫᱟᱫᱟ, ᱟᱫᱚ ᱢᱟ ᱱᱤᱛᱚᱜ ᱚᱠᱟ ᱥᱮᱫ ᱵᱚ ᱫᱟᱬᱟ ᱧᱚᱜᱟ? ᱟᱢ ᱚᱠᱟ ᱥᱮᱫ ᱮᱢ ᱤᱫᱤᱭᱮᱫ ᱵᱚᱱᱟ? ᱫᱟᱫᱟ, ᱟᱢᱟᱜ ᱯᱚᱡᱤᱥᱚᱱ ᱢᱟ ᱵᱚᱞ ᱮᱱᱮᱡ ᱨᱮᱢᱟ ᱰᱤᱯᱷᱮᱱᱥ᱾ ᱯᱟᱪᱮᱫ ᱚᱠᱚᱭ ᱱᱮᱛᱟᱨᱤᱡ ᱠᱚᱲᱟ ᱢᱤᱫᱴᱟᱝ ᱞᱟᱹᱭᱩᱜ ᱠᱟᱱᱟ ᱠᱩᱲᱤ ᱴᱷᱮᱱ ᱡᱮ ᱤᱧ ᱫᱚ ᱰᱤᱯᱷᱮᱱᱥ ᱨᱮ ᱢᱤᱱᱟᱹᱧᱟ, ᱟᱨ ᱱᱟᱛᱮ ᱫᱚ ᱠᱩᱲᱤ ᱨᱟᱹᱥᱠᱟᱹᱭᱮᱱᱟᱭ, ᱢᱮᱱᱮᱫᱼᱟ, ᱪᱟᱹᱠᱨᱤ ᱠᱟᱱᱟᱭ ᱯᱟᱞᱮ, ᱰᱤᱯᱷᱮᱱᱥ ᱠᱚᱲᱟ ᱠᱟᱱᱟᱭ, ᱟᱨ ᱱᱟᱛᱮ ᱫᱚ ᱵᱚᱞ ᱮᱱᱮᱡ ᱨᱮ ᱰᱤᱯᱷᱮᱱᱥ᱾ ᱚᱱᱠᱟ ᱦᱩᱭᱩᱜ ᱠᱟᱱ ᱜᱮᱭᱟ ᱫᱟᱫᱟ, ᱚᱠᱚᱭ ᱠᱚᱪᱚ ᱚᱱᱠᱟ ᱠᱚ ᱢᱮᱛᱟ ᱠᱚ ᱠᱟᱱ ᱜᱮᱭᱟ᱾ ᱟᱨ ᱥᱟᱹᱨᱤ ᱠᱟᱛᱷᱟᱢ ᱢᱮᱛᱟᱭ ᱠᱷᱟᱱ ᱫᱚ ᱵᱟᱭ ᱯᱟᱹᱛᱭᱟᱹᱜᱼᱟ, ᱮᱲᱮ ᱠᱟᱛᱷᱟᱢ ᱢᱮᱛᱟᱭ ᱠᱷᱟᱱ ᱞᱚᱜᱚᱱᱮ ᱯᱟᱹᱛᱭᱟᱹᱣ ᱜᱚᱫᱚᱜᱼᱟ᱾ ᱟᱨ ᱱᱮᱛᱟᱨ ᱫᱩᱱᱤᱭᱟᱹ ᱦᱚᱸ ᱡᱩᱜᱽ ᱦᱚᱸ ᱟᱹᱰᱤ ᱠᱷᱟᱨᱟᱯ ᱜᱮᱭᱟ, ᱟᱨ ᱪᱮᱫ ᱮᱢ ᱢᱮᱱᱟ? ᱦᱳᱭ ᱛᱚ᱾ ᱦᱳᱭ, ᱟᱫᱚ ᱱᱤᱡᱮ ᱴᱷᱤᱠ ᱛᱟᱦᱮᱱ ᱢᱮ, ᱚᱱᱟᱜᱮ ᱴᱷᱤᱠ ᱵᱟᱪᱮ ᱫᱟᱫᱟ᱾ ᱦᱳᱭ ᱫᱟᱫᱟ᱾ A few moments later. ᱯᱩᱨᱟᱹᱯᱩᱨᱤ ᱯᱷᱟᱭᱱᱟᱞᱤ ᱚᱲᱟᱜ ᱤᱧ ᱥᱮᱴᱮᱨ ᱩᱛᱟᱹᱨ ᱮᱱᱟ, ᱡᱟᱱᱟᱢ ᱚᱲᱟᱜ ᱛᱟᱵᱚᱱ᱾ ᱟᱨ ᱦᱤᱡᱩᱜ ᱦᱤᱡᱩᱜ ᱛᱮ ᱛᱟᱵᱚᱱ ᱞᱮᱴ ᱜᱚᱫ ᱮᱱᱟ, ᱠᱚᱲᱟ ᱠᱚ ᱥᱟᱞᱟᱜ ᱧᱟᱯᱟᱢ ᱵᱟᱲᱟ ᱦᱚᱸ ᱦᱩᱭᱱᱟ ᱨᱟᱭᱨᱚᱝᱯᱩᱨ ᱵᱟᱡᱟᱨ ᱠᱚᱨᱮ᱾ ᱱᱤᱛᱚᱜ ᱴᱟᱭᱤᱢ ᱥᱟᱰᱮ ᱠᱟᱱᱟ 8 ᱵᱟᱡᱮ᱾ ᱟᱨ ᱫᱟᱠᱟ ᱠᱚ ᱡᱚᱢ ᱵᱟᱲᱟ ᱠᱟᱛᱮ ᱱᱟᱜ ᱡᱟᱹᱯᱤᱫ ᱦᱩᱭᱩᱜᱼᱟ᱾ ᱟᱨ ᱟᱭᱳ ᱦᱚᱸ ᱦᱮᱡ ᱛᱟᱨᱟ ᱟᱹᱰᱤ ᱡᱳᱨ ᱠᱩᱥᱤ ᱵᱩᱡᱷᱟᱹᱣ ᱠᱮᱜᱼᱟᱭ ᱤᱧ ᱧᱮᱞ ᱠᱤᱫᱤᱧ ᱠᱷᱟᱱ᱾ ᱫᱟᱜ ᱠᱚ ᱞᱚᱴᱟ ᱫᱟᱜ ᱮ ᱚᱰᱚᱠ ᱠᱟᱛᱮᱫ ᱮ ᱟᱹᱨᱩᱵ ᱵᱟᱲᱟᱭᱮᱱᱟᱹᱧ ᱛᱟᱵᱚᱱ, ᱜᱟᱹᱰᱤ ᱠᱚᱧ ᱛᱤᱸᱜᱩ ᱜᱚᱫ ᱞᱮᱱᱟ ᱱᱟᱦᱟᱜ᱾ ᱟᱨ ᱵᱟᱵᱟ ᱫᱚ ᱪᱟᱹᱲᱤ ᱨᱮ ᱛᱮᱦᱮᱧ ᱫᱚ ᱜᱤᱛᱤᱡ ᱟᱠᱟᱱᱟ, ᱦᱮᱸ ᱵᱟ? ᱡᱟᱹᱯᱤᱫ ᱠᱮᱜᱼᱟᱢ? ᱟᱹᱣᱨᱤᱭᱟ ᱦᱟᱯᱮ᱾ ᱟᱨ ᱫᱟᱠᱟ ᱠᱚᱢ ᱡᱚᱢ ᱠᱮᱜᱼᱟ ᱪᱮ ᱵᱟᱝ? ᱦᱮᱸ, ᱡᱚᱢ ᱠᱮᱜᱼᱟᱹᱧ᱾ ᱡᱚᱢ ᱠᱮᱜᱼᱟᱢ ᱛᱚ? ᱦᱳᱭ᱾ ᱟᱪᱪᱷᱟ, ᱴᱷᱤᱠ ᱜᱮᱭᱟ, ᱤᱧ ᱜᱮ ᱡᱚᱢ ᱵᱟᱹᱠᱤ ᱟᱠᱟᱱᱟ ᱛᱚᱵᱮ᱾ ᱡᱚᱢ ᱠᱮᱜᱼᱟᱢ ᱫᱟᱠᱟ ᱟᱢ ᱫᱚ? ᱟᱹᱣᱨᱤᱭᱟ, ᱟᱢ ᱜᱮᱧ ᱛᱟᱺᱜᱤ ᱟᱠᱟᱫ ᱢᱮᱭᱟ᱾ ᱟᱪᱪᱷᱟ, ᱴᱷᱤᱠ ᱜᱮᱭᱟ ᱛᱚᱵᱮ᱾ ᱤᱧ ᱫᱟᱠᱟ ᱛᱚᱵᱮ ᱞᱩᱜᱩᱫ ᱟᱹᱧ ᱢᱮ, ᱟᱨ ᱤᱱᱟᱹ ᱯᱚᱨᱮ ᱟᱢ ᱦᱚᱸ ᱡᱚᱢ ᱢᱮ ᱛᱚᱵᱮ᱾ ᱦᱳᱭ᱾ ᱪᱮ ᱢᱤᱫ ᱫᱷᱟᱣ ᱛᱮᱞᱟᱝ ᱡᱚᱢᱟ, ᱥᱟᱶ ᱥᱟᱶ᱾ ᱡᱚᱢᱟ ᱦᱚᱸ, ᱢᱟᱹᱭ ᱦᱚᱸ ᱟᱹᱣᱨᱤ ᱡᱚᱢᱟᱭ᱾ ᱟᱹᱞᱤᱧ ᱦᱟᱸᱜ ᱞᱤᱧ ᱡᱚᱢᱟ, ᱟᱢ ᱡᱚᱢ ᱜᱚᱫ ᱞᱮᱢ ᱟᱨ ᱡᱚᱢᱟᱞᱤᱧ᱾ ᱦᱳᱭ ᱛᱚ᱾ ᱚᱱᱮ ᱚᱱᱠᱟ ᱮᱠᱞᱟ ᱦᱚᱲ ᱟᱹᱰᱤ ᱢᱩᱥᱠᱤᱞ᱾ ᱟᱨ ᱦᱮᱡ ᱦᱩᱭᱟᱫᱤᱧ ᱜᱮᱭᱟ ᱛᱟᱵᱚᱱ ᱴᱟᱴᱟ ᱵᱟᱡᱟᱨ ᱠᱷᱚᱱᱟᱜ, ᱟᱨ ᱠᱟᱹᱢᱤ ᱠᱟᱹᱴᱤᱡ ᱢᱮᱱᱟᱜᱼᱟ ᱮᱢᱟᱨᱡᱮᱱᱥᱤ ᱫᱷᱟᱨᱟ, ᱚᱱᱟ ᱦᱤᱥᱟᱹᱵ ᱛᱮ ᱱᱟᱦᱟᱜ ᱦᱮᱡ ᱦᱩᱭ ᱟᱹᱫᱤᱧᱟ᱾ ᱛᱮᱦᱮᱧ ᱢᱟ ᱨᱚᱵᱤᱵᱟᱨ ᱠᱟᱱᱟ, ᱜᱟᱯᱟ ᱜᱮ ᱱᱟᱦᱟᱜ ᱠᱟᱹᱢᱤ, ᱜᱟᱯᱟ ᱡᱩᱫᱤ ᱪᱟᱵᱟᱜ ᱠᱷᱟᱱ, ᱜᱟᱯᱟ ᱢᱟ ᱵᱟᱭ ᱪᱟᱵᱟᱜ ᱜᱮᱭᱟ ᱛᱟᱵᱚᱱ, ᱜᱟᱯᱟ ᱢᱮᱭᱟᱝ ᱠᱚᱛᱮ ᱱᱟᱦᱟᱜ ᱪᱟᱵᱟᱜᱼᱟ, ᱢᱮᱭᱟᱝ ᱵᱟᱠᱷᱟᱱ ᱮᱸᱫᱽᱨᱟᱭ ᱜᱚᱫᱚᱜ ᱜᱮᱭᱟ᱾ ᱠᱟᱹᱢᱤ ᱪᱟᱵᱟ ᱵᱟᱲᱟ ᱠᱟᱛᱮ ᱤᱧ ᱩᱴᱷᱟᱹᱣᱟ, ᱟᱨ ᱚᱱᱮ ᱚᱱᱠᱟ ᱱᱟᱦᱟᱜ ᱴᱟᱴᱟ ᱢᱳᱴᱚᱨ ᱯᱨᱮᱠᱴᱤᱥ ᱦᱚᱸ ᱱᱟᱦᱟᱜ ᱯᱩᱨᱟᱹ ᱜᱩᱰ ᱜᱩᱰ ᱪᱟᱹᱞᱩ ᱟᱠᱟᱱᱟ ᱛᱟᱵᱚᱱ᱾ ᱟᱨ ᱯᱨᱮᱠᱴᱤᱥ ᱠᱚ ᱵᱟᱹᱜᱤ ᱠᱟᱛᱮ ᱤᱧ ᱦᱚᱸ ᱦᱮᱡ ᱦᱩᱭ ᱟᱹᱫᱤᱧᱟ᱾ ᱟᱹᱰᱤ ᱢᱩᱥᱠᱤᱞ ᱜᱮᱢ ᱵᱩᱡᱷᱟᱹᱣᱟ ᱛᱟᱵᱚᱱ ᱱᱚᱣᱟ ᱡᱤᱣᱤᱫ ᱡᱤᱵᱚᱱ ᱡᱟᱱᱟᱢ ᱦᱚᱸ᱾ ᱱᱟᱥᱮᱱᱟᱜ ᱛᱤᱱᱟᱹᱜ ᱮᱢ ᱦᱟᱨᱟ ᱵᱩᱨᱩᱜᱼᱟ, ᱤᱱᱟᱹᱜ ᱢᱟᱱᱮ ᱡᱤᱢᱤᱫᱟᱨᱤ ᱰᱷᱮᱨᱚᱜᱼᱟ ᱛᱟᱵᱚᱱ᱾ ᱟᱨ ᱪᱮᱫ ᱮᱢ ᱪᱤᱠᱟᱹᱭᱟ? ᱟᱨ ᱵᱟᱯᱞᱟ ᱦᱚᱸ ᱵᱟᱹᱧ ᱵᱟᱯᱞᱟ ᱟᱠᱟᱱᱟ, ᱵᱟᱯᱞᱟ ᱟᱠᱟᱱ ᱠᱷᱟᱱ ᱟᱨᱚ ᱛᱤᱱᱟᱹᱜ ᱡᱤᱢᱤᱫᱟᱨᱤ ᱰᱷᱮᱨᱚᱜᱼᱟ, ᱟᱹᱰᱤ ᱢᱩᱥᱠᱤᱞ᱾ ᱵᱚᱞ ᱮᱱᱮᱡ ᱠᱚᱦᱚᱸᱧ ᱢᱩᱥᱠᱤᱞ ᱜᱚᱫᱚᱜ ᱞᱮᱠᱟᱧ ᱵᱩᱡᱷᱟᱹᱣᱟ, ᱪᱮᱫᱟᱜ ᱥᱮ ᱮᱠᱞᱟ ᱦᱚᱸ ᱮᱠᱞᱟ ᱦᱚᱲ ᱪᱮ᱾ ᱟᱫᱚ ᱚᱱᱮ ᱚᱱᱠᱟ ᱠᱟᱹᱢᱤ ᱡᱟᱸᱜᱟ ᱠᱚ ᱛᱟᱦᱮᱱ ᱠᱟᱱᱟ, ᱱᱟᱛᱮ ᱠᱟᱹᱢᱤᱢ ᱧᱮᱞᱟ ᱪᱮ ᱵᱚᱞ ᱮᱱᱮᱡ ᱮᱢ ᱧᱮᱞᱟ, ᱟᱹᱰᱤ ᱢᱩᱥᱠᱤᱞ᱾ ᱟᱫᱚ ᱦᱮᱡ ᱠᱟᱛᱮ ᱫᱟᱠᱟ ᱠᱚᱦᱚᱸ ᱡᱚᱢ ᱵᱟᱲᱟ ᱦᱩᱭᱱᱟ ᱛᱟᱵᱚᱱ, ᱟᱨ ᱛᱮᱦᱮᱧ ᱢᱟ ᱵᱮᱥ ᱴᱷᱤᱠ ᱥᱟᱺᱜᱤᱧ ᱠᱷᱚᱱᱟᱜ ᱦᱤᱡᱩᱜ ᱦᱤᱡᱩᱜ ᱛᱮ ᱯᱟᱞᱮᱱ ᱢᱮᱫᱦᱟ ᱠᱚ ᱟᱹᱰᱤ ᱰᱷᱩᱨᱩ ᱰᱷᱩᱨᱩ ᱫᱷᱟᱨᱟ ᱜᱮ ᱧᱮᱞᱚᱜ ᱠᱟᱱᱟ ᱛᱟᱵᱚᱱ᱾ ᱟᱨ ᱯᱨᱮᱠᱴᱤᱥ ᱦᱚᱸ ᱠᱚᱱᱴᱤᱱᱤᱭᱩ ᱪᱟᱹᱞᱩ ᱟᱠᱟᱱᱟ ᱪᱮ, ᱚᱱᱟ ᱦᱤᱥᱟᱹᱵ ᱛᱮ ᱠᱟᱹᱴᱤᱡ ᱡᱚᱦᱟ ᱠᱚ ᱱᱟᱥᱮ ᱵᱚᱞᱚ ᱫᱷᱟᱨᱟ ᱜᱤᱧ ᱵᱩᱡᱷᱟᱹᱣᱮᱫᱼᱟ ᱛᱟᱵᱚᱱ᱾ ᱟᱫᱚ ᱴᱷᱤᱠ ᱜᱮᱭᱟ, ᱢᱟ ᱚᱱᱮ ᱚᱱᱠᱟ ᱠᱟᱹᱢᱤ ᱜᱮ ᱱᱟᱦᱟᱜ ᱪᱟᱵᱟ ᱠᱟᱛᱮ ᱱᱟᱦᱟᱜ ᱤᱧ ᱩᱴᱷᱟᱹᱣᱟ᱾ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱱᱮᱰᱮ ᱜᱮᱵᱚ ᱢᱩᱪᱟᱹᱫ ᱠᱟᱜᱼᱟ᱾ ᱟᱫᱚ ᱴᱷᱤᱠ ᱜᱮᱭᱟ, ᱢᱟ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾